ᱥᱟᱱᱟᱢ ᱠᱚ ᱡᱚᱦᱟᱨ᱾ ᱛᱮᱦᱮᱧ ᱱᱚᱣᱟ ᱡᱟᱦᱟᱸᱭ ᱠᱚᱯᱮ ᱧᱮᱞᱮᱫ ᱛᱟᱵᱚᱣᱟ, ᱫᱤᱥᱚᱢ ᱦᱚᱲ ᱠᱚ, ᱟᱨ ᱡᱟᱦᱟᱸ ᱜᱮ ᱯᱟᱹᱨᱥᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱞᱟᱠᱪᱟᱨ ᱫᱩᱞᱟᱹᱲᱤᱭᱟᱹ, ᱟᱥᱮᱠᱟ ᱨᱤᱱ ᱥᱚᱦᱮᱫ ᱠᱚ ᱦᱩᱭᱩᱜ, ᱚᱱᱚᱞᱤᱭᱟᱹ ᱠᱚ ᱦᱩᱭᱩᱜ, ᱟᱨ ᱫᱤᱥᱚᱢ ᱡᱟᱠ ᱨᱤᱱ ᱥᱟᱱᱟᱢ ᱫᱤᱥᱩᱣᱟᱹ ᱠᱚ, ᱡᱷᱚᱛᱚ ᱠᱚᱜᱮ ᱞᱟᱦᱟᱛᱮ ᱤᱧᱟᱹᱜ ᱜᱚᱰ ᱟᱨ ᱡᱚᱦᱟᱨᱤᱧ ᱵᱟᱲᱟᱭ ᱦᱚᱪᱚᱭᱮᱫ ᱯᱮ ᱛᱟᱵᱚᱣᱟ᱾ ᱛᱚᱵᱮ ᱛᱮᱦᱮᱧ ᱱᱚᱝᱠᱟ ᱜᱮ ᱢᱤᱫᱴᱟᱝ ᱞᱟᱹᱠᱛᱤ ᱯᱟᱲᱟᱣ ᱮᱱᱟ, ᱡᱟᱦᱟᱸ ᱦᱚᱛᱮᱛᱮ ᱱᱚᱝᱠᱟᱱᱟᱜ ᱢᱤᱫᱴᱟᱝ ᱵᱮᱣᱨᱟ ᱛᱮᱦᱮᱧ ᱟᱯᱮ ᱠᱚ ᱛᱟᱞᱟᱨᱮ ᱥᱚᱫᱚᱨ ᱥᱟᱱᱟ ᱠᱤᱫᱤᱧᱟ᱾ ᱯᱟᱪᱷᱮ ᱯᱮ ᱵᱩᱡᱷᱟᱹᱣᱮᱫ ᱜᱮᱭᱟ, ᱱᱤᱭᱟᱹ ᱢᱟᱦᱟ ᱨᱮ ᱪᱮᱫ ᱪᱚᱝ 3-4 ᱢᱟᱦᱟ ᱜᱟᱱ ᱦᱩᱭᱩᱜ ᱠᱟᱱᱟ, ᱱᱚᱝᱠᱟᱱᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱤᱧᱟᱹᱜ ᱥᱤᱨᱜᱟᱹᱫ ᱨᱮ, ᱤᱧᱟᱹᱜ ᱵᱤᱨᱩᱫᱽ ᱨᱮ ᱛᱤᱱᱟᱹᱜ ᱜᱟᱱ ᱠᱟᱛᱷᱟ ᱢᱤᱫ ᱵᱟᱨ ᱦᱚᱲ ᱠᱚ ᱨᱚᱲ ᱟᱠᱟᱫᱼᱟ᱾ ᱟᱨ ᱚᱱᱟ ᱨᱮᱭᱟᱜ ᱛᱮᱞᱟ ᱞᱮᱠᱟ ᱛᱮᱜᱮ ᱛᱮᱦᱮᱧ ᱟᱯᱮ ᱠᱚ ᱥᱟᱢᱟᱝ ᱨᱮ ᱤᱧᱟᱹᱜ ᱛᱮᱞᱟᱧ ᱫᱚᱦᱚᱭᱮᱫᱼᱟ᱾ ᱛᱚ, ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱯᱮ ᱧᱮᱞᱮᱫ ᱜᱮᱭᱟ, ᱵᱟᱲᱟᱭᱮᱫ ᱜᱮᱭᱟ ᱯᱮ, ᱟᱸᱡᱚᱢ ᱟᱠᱟᱫ ᱜᱮᱭᱟ ᱯᱮ, ᱪᱮᱞᱮᱱ ᱛᱮᱦᱮᱧ ᱦᱩᱭᱮᱱ ᱜᱮᱭᱟ 3-4 ᱢᱟᱦᱟ, ᱢᱚᱫᱚᱱ ᱢᱳᱦᱚᱱ ᱥᱚᱨᱮᱱ ᱱᱤᱛ ᱫᱷᱟᱹᱨᱤᱡ ᱱᱚᱣᱟ ᱨᱮᱭᱟᱜ ᱛᱮᱞᱟ ᱞᱮᱠᱟᱛᱮ ᱦᱩᱭᱩᱜ ᱵᱟ ᱱᱚᱣᱟ ᱨᱮᱭᱟᱜ ᱟᱡᱟᱜ ᱨᱚᱲ ᱞᱮᱠᱟᱛᱮ ᱦᱩᱭᱩᱜ, ᱱᱤᱛ ᱫᱷᱟᱹᱨᱤᱡ ᱢᱤᱰᱤᱭᱟ ᱥᱟᱢᱱᱟ ᱛᱮ ᱥᱮ ᱟᱵᱚ ᱠᱚ ᱥᱟᱢᱟᱝ ᱛᱮ ᱥᱮ ᱫᱤᱥᱚᱢ ᱦᱚᱲ ᱠᱚ ᱥᱟᱢᱟᱝ ᱛᱮ ᱟᱡᱟᱜ ᱠᱟᱛᱷᱟ ᱪᱮᱫᱟᱜ ᱵᱟᱭ ᱫᱚᱦᱚᱭᱮᱫᱼᱟ? ᱥᱮ ᱢᱚᱫᱚᱱ ᱢᱳᱦᱚᱱ ᱥᱚᱨᱮᱱ ᱫᱚ ᱵᱚᱛᱚᱨ ᱛᱮ ᱩᱠᱩᱭᱮᱱᱟᱭ, ᱥᱮ ᱚᱠᱟᱨᱮ ᱟᱫ ᱮᱱᱟᱭ, ᱥᱮ ᱪᱤᱠᱟᱹᱭᱮᱱᱟᱭ? ᱱᱚᱝᱠᱟᱱᱟᱜ ᱢᱤᱫᱴᱟᱝ ᱠᱩᱠᱞᱤ ᱦᱚᱸ ᱟᱯᱮ ᱠᱚ ᱛᱟᱞᱟᱨᱮ ᱛᱮᱦᱮᱧ ᱦᱤᱡᱩᱜ ᱠᱟᱱ ᱜᱮᱭᱟ, ᱤᱧ ᱢᱚᱱᱮ ᱢᱚᱱᱮ ᱛᱤᱧ ᱵᱩᱡᱷᱟᱹᱣᱮᱫᱼᱟ᱾ ᱛᱚᱵᱮ ᱱᱚᱣᱟ ᱠᱚ ᱪᱮᱫ ᱯᱮ ᱩᱭᱦᱟᱹᱨᱮᱜᱼᱟ ᱥᱮ ᱵᱟᱝᱟ, ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱤᱧ ᱤᱧᱟᱹᱜ ᱢᱚᱱᱮ ᱛᱮᱫᱚ ᱱᱚᱣᱟᱧ ᱩᱭᱦᱟᱹᱨᱮᱜᱼᱟ᱾ ᱛᱚ, ᱢᱟᱨᱟᱝ ᱠᱟᱛᱷᱟ ᱫᱚ ᱦᱩᱭᱩᱜ ᱠᱟᱱᱟ, ᱤᱧ ᱛᱤᱱᱟᱹᱜ ᱜᱟᱱ ᱵᱟᱹᱭ ᱨᱮ ᱛᱟᱦᱮᱸ ᱞᱮᱱ ᱠᱷᱟᱹᱛᱤᱨ ᱛᱮ ᱟᱯᱮ ᱠᱚ ᱥᱟᱢᱟᱝ ᱨᱮ ᱵᱟᱹᱧ ᱦᱮᱡ ᱫᱟᱲᱮᱭᱟᱫᱼᱟ᱾ ᱱᱚᱣᱟ ᱞᱟᱦᱟᱨᱮ ᱡᱮᱢᱚᱱ ᱥᱟᱦᱤᱛᱛᱚ ᱮᱠᱟᱰᱮᱢᱤ ᱛᱤᱱ ᱡᱚᱠᱷᱟᱜ ᱠᱚᱱᱵᱷᱮᱱᱚᱨ ᱤᱧ ᱛᱟᱦᱮᱸᱭᱟ, ᱞᱟᱦᱟ ᱜᱮ ᱫᱤᱱᱟᱹᱢ ᱜᱮ ᱟᱹᱰᱤ ᱟᱭᱢᱟ ᱚᱠᱛᱚ ᱨᱮ ᱱᱚᱝᱠᱟ ᱢᱤᱰᱤᱭᱟ ᱥᱟᱢᱱᱟ ᱨᱮ ᱦᱩᱭᱩᱜ, ᱱᱚᱣᱟ ᱡᱟᱦᱟᱱᱟᱜ ᱪᱮᱱᱮᱞ ᱥᱟᱢᱱᱟ ᱨᱮ ᱦᱩᱭᱩᱜ, ᱤᱧᱟᱹᱜ ᱠᱟᱛᱷᱟᱧ ᱫᱚᱦᱚᱭᱮᱫ ᱛᱟᱦᱮᱸᱫ᱾ ᱛᱚᱵᱮ ᱢᱮᱱᱠᱷᱟᱱ ᱱᱤᱛ ᱦᱚᱸ ᱢᱟᱨᱮ ᱠᱚᱱᱵᱷᱮᱱᱚᱨ ᱞᱮᱠᱟ ᱛᱮᱦᱚᱸ ᱥᱟᱦᱤᱛᱛᱚ ᱮᱠᱟᱰᱮᱢᱤ ᱨᱮᱱᱟᱜ ᱛᱤᱱᱟᱹᱜ ᱜᱟᱱ ᱵᱷᱟᱹᱨᱭᱟᱹ ᱠᱚ ᱜᱚᱜ ᱟᱠᱟᱫᱤᱧ ᱦᱚᱛᱮ ᱛᱮ ᱟᱨ ᱟᱹᱰᱤ ᱛᱮᱫ ᱵᱟᱹᱭ ᱨᱮ ᱛᱟᱦᱮᱸ ᱞᱮᱱ ᱛᱤᱧ, ᱠᱟᱹᱴᱤᱡ ᱛᱟᱞᱟᱝ ᱟᱹᱰᱤ ᱛᱟᱭᱚᱢ ᱛᱮ ᱱᱚᱣᱟ ᱠᱟᱛᱷᱟ ᱤᱧᱟᱹᱜ ᱤᱧ ᱫᱚᱦᱚᱭᱮᱫᱼᱟ᱾ ᱛᱚ, ᱠᱟᱛᱷᱟ ᱫᱚ ᱱᱚᱣᱟ ᱠᱟᱱᱟ, ᱚᱱᱟ ᱵᱷᱤᱰᱤᱭᱳ ᱡᱟᱦᱟᱸ ᱯᱮ ᱧᱮᱞᱮᱫ ᱛᱟᱵᱚᱣᱟ, ᱩᱲᱤᱥᱥᱟ ᱟᱥᱮᱠᱟ ᱤᱫᱤ ᱠᱟᱛᱮ ᱢᱤᱫᱴᱟᱝ ᱨᱟᱠᱟᱵ ᱟᱠᱟᱱᱟ, ᱚᱸᱰᱮ ᱠᱷᱚᱱ ᱜᱮ ᱱᱚᱣᱟ ᱨᱮᱭᱟᱜ ᱠᱩᱠᱞᱤ ᱫᱚ ᱨᱟᱠᱟᱵ ᱟᱠᱟᱱᱟ᱾ ᱟᱨ ᱩᱲᱤᱥᱥᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱤᱫ ᱥᱚᱦᱮᱫ, ᱢᱮᱱᱫᱚ ᱥᱩᱱᱫᱚᱨ ᱢᱳᱦᱚᱱ ᱦᱮᱢᱵᱨᱚᱢ ᱜᱚᱢᱠᱮ, ᱟᱹᱰᱤ ᱢᱟᱱᱚᱛᱟᱱ ᱜᱚᱢᱠᱮ ᱠᱟᱱᱟᱭ᱾ ᱟᱨ ᱥᱳᱥᱤᱭᱟᱞ ᱵᱳᱨᱰ, ᱟᱥᱮᱠᱟ ᱥᱳᱥᱤᱭᱟᱞ ᱵᱳᱨᱰ ᱳᱰᱤᱥᱟ ᱨᱤᱱᱤᱡ ᱦᱚᱸ ᱥᱮᱠᱨᱮᱴᱟᱨᱤ ᱠᱟᱱᱟᱭ, ᱥᱩᱛᱨᱮᱛ ᱠᱟᱱᱟᱭ᱾ ᱟᱹᱰᱤᱜᱟᱱ ᱠᱟᱛᱷᱟᱭ ᱨᱚᱲ ᱟᱠᱟᱫᱼᱟ᱾ ᱟᱨ ᱱᱚᱝᱠᱟᱭ ᱨᱚᱲ ᱟᱠᱟᱫᱼᱟ, ᱩᱱᱤᱭᱟᱜ ᱨᱚᱲ ᱟᱸᱡᱚᱢ ᱞᱮᱠᱷᱟᱱ ᱟᱴᱠᱟᱨᱚᱜ ᱠᱟᱱᱟ, ᱩᱱᱤ ᱫᱚ ᱢᱤᱫ ᱞᱮᱠᱟᱛᱮ ᱦᱳᱭᱛᱳ ᱡᱟᱹᱯᱤᱫ ᱠᱷᱚᱱ ᱵᱮᱨᱮᱫ ᱠᱟᱛᱮ ᱢᱤᱫᱴᱟᱝ ᱠᱩᱠᱢᱩᱭ ᱧᱮᱞᱮᱫ ᱛᱟᱦᱮᱸᱫ, ᱡᱟᱹᱯᱤᱫ ᱠᱷᱚᱱ ᱵᱮᱨᱮᱫ ᱠᱟᱛᱮ ᱦᱩᱯᱴᱟᱹ ᱜᱮ ᱠᱟᱹᱣᱵᱟᱹᱣ ᱠᱟᱛᱮ ᱵᱮᱨᱮᱫ ᱟᱠᱟᱱᱟ ᱟᱨ ᱦᱟᱱᱟ ᱱᱚᱣᱟ ᱵᱚᱠᱟᱣ ᱠᱟᱱᱟᱭ, ᱚᱱᱮ ᱚᱱᱠᱟᱱ ᱫᱷᱟᱨᱟ ᱟᱴᱠᱟᱨᱚᱜ ᱠᱟᱱᱟ᱾ ᱟᱨ ᱵᱟᱝᱠᱷᱟᱱ ᱯᱟᱜᱽᱞᱟ ᱥᱮᱛᱟᱭ ᱜᱮᱨ ᱟᱠᱟᱫᱮᱭᱟ ᱟᱨ ᱚᱱᱟ ᱨᱮᱭᱟᱜ ᱚᱨᱥᱚᱝ ᱛᱮ ᱱᱩᱭ ᱦᱟᱱᱟ ᱱᱚᱣᱟᱭ ᱨᱚᱲ ᱡᱚᱝ ᱠᱟᱱᱟ᱾ ᱪᱮᱫ ᱮ ᱨᱚᱲᱮᱫᱼᱟ, ᱪᱮᱫ ᱵᱟᱝᱟ, ᱟᱡ ᱦᱚᱸᱭ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱛᱚ, ᱢᱟᱨᱟᱝ ᱠᱟᱛᱷᱟ ᱫᱚ ᱦᱩᱭᱩᱜ ᱠᱟᱱᱟ, ᱩᱱᱤ ᱤᱧ ᱪᱮᱛᱟᱱ ᱨᱮ ᱡᱟᱦᱟᱸ ᱛᱤᱱᱟᱹᱝ ᱮᱞᱤᱜᱮᱥᱚᱱᱮ ᱞᱟᱜᱟᱣ ᱟᱠᱟᱫᱼᱟ, ᱛᱤᱱᱟᱹᱝ ᱠᱟᱛᱷᱟᱭ ᱨᱚᱲ ᱟᱠᱟᱫᱼᱟ, ᱛᱤᱱᱟᱹᱝ ᱜᱟᱱ ᱥᱤᱨᱜᱟᱹᱫ ᱛᱮ ᱢᱮᱱ ᱟᱠᱟᱫᱼᱟᱭ, ᱚᱱᱟ ᱠᱟᱛᱷᱟ ᱠᱚᱜᱮ ᱟᱯᱮᱧ ᱵᱟᱲᱟᱭ ᱦᱚᱪᱚᱭᱮᱫ ᱯᱮ ᱛᱟᱵᱚᱣᱟ᱾ ᱩᱱᱤ ᱢᱮᱱ ᱟᱠᱟᱫᱼᱟᱭ, ᱢᱚᱫᱚᱱ ᱢᱳᱦᱚᱱ ᱥᱚᱨᱮᱱ ᱦᱚᱛᱮᱛᱮ ᱟᱥᱮᱠᱟ, ᱩᱲᱤᱥᱥᱟ ᱟᱥᱮᱠᱟ ᱨᱮ ᱢᱤᱫᱴᱟᱝ ᱵᱤᱥᱨᱚᱝᱠᱷᱚᱞᱟ ᱥᱨᱤᱥᱴᱤᱜ ᱠᱟᱱᱟ, ᱵᱤᱵᱷᱨᱟᱴ ᱥᱨᱤᱥᱴᱤᱜ ᱠᱟᱱᱟ, ᱟᱹᱰᱤᱜᱟᱱ ᱮᱴᱠᱮᱴᱚᱬᱮ ᱪᱮᱫ ᱠᱚᱪᱚ ᱦᱩᱭᱩᱜ ᱠᱟᱱᱟ, ᱱᱚᱣᱟ ᱠᱟᱛᱷᱟᱭ ᱢᱮᱱ ᱟᱠᱟᱫᱼᱟ᱾ ᱟᱨ ᱡᱟᱦᱟᱸ ᱜᱮ ᱱᱤᱛ ᱪᱟᱞᱟᱜ ᱠᱟᱱᱟ ᱩᱲᱤᱥᱥᱟ ᱟᱥᱮᱠᱟ ᱨᱮᱱᱟᱜ ᱡᱟᱦᱟᱸ ᱮᱴᱠᱮᱴᱚᱬᱮ ᱦᱩᱭᱩᱜ, ᱟᱨ ᱫᱚᱥᱟᱨ ᱠᱟᱛᱷᱟ ᱦᱩᱭᱩᱜ ᱠᱟᱱᱟ, ᱱᱚᱣᱟ ᱞᱟᱦᱟ ᱛᱮᱦᱚᱸ ᱢᱚᱫᱚᱱ ᱢᱳᱦᱚᱱ ᱥᱚᱨᱮᱱ ᱡᱟᱦᱟᱸ ᱵᱮᱲᱟ ᱨᱮ ᱩᱱᱤ ᱢᱮᱢᱵᱟᱨ ᱦᱚᱸ ᱵᱟᱭ ᱛᱟᱦᱮᱸ ᱠᱟᱱᱟ, ᱩᱲᱤᱥᱥᱟ ᱟᱥᱮᱠᱟ ᱨᱤᱱᱤᱡ ᱮᱠᱴᱤᱵᱷ ᱢᱮᱢᱵᱟᱨ ᱦᱚᱸ ᱵᱟᱭ ᱛᱟᱦᱮᱸ ᱠᱟᱱᱟ, ᱞᱟᱭᱤᱯᱷ ᱢᱮᱢᱵᱟᱨ ᱦᱚᱸ ᱵᱟᱭ ᱛᱟᱦᱮᱸ ᱠᱟᱱᱟ, ᱚᱱᱟ ᱵᱮᱲᱟ ᱨᱮ ᱡᱟᱦᱟᱸ ᱛᱤᱱᱟᱹᱝ ᱮᱴᱠᱮᱴᱚᱬᱮ ᱦᱩᱭ ᱟᱠᱟᱱᱟ, ᱡᱟᱦᱟᱸ ᱵᱤᱵᱷᱨᱟᱴ ᱦᱩᱭ ᱟᱠᱟᱱᱟ, ᱚᱱᱟ ᱞᱟᱹᱜᱤᱫ ᱦᱚᱸ ᱫᱟᱭᱤ ᱫᱚᱭ ᱦᱩᱭᱩᱜ ᱠᱟᱱᱟ ᱢᱚᱫᱚᱱ ᱢᱳᱦᱚᱱ ᱥᱚᱨᱮᱱ᱾ ᱱᱚᱜᱼᱚ ᱱᱚᱝᱠᱟᱱ ᱠᱟᱛᱷᱟᱭ ᱢᱮᱱ ᱟᱠᱟᱫᱼᱟ᱾ ᱟᱹᱰᱤ ᱦᱟᱦᱟᱲᱟ ᱠᱟᱛᱷᱟ᱾ ᱤᱧ ᱛᱮᱦᱮᱧ ᱞᱟᱹᱭ ᱥᱟᱱᱟᱧᱟ, ᱤᱧ ᱩᱭᱦᱟᱹᱨᱮᱜ ᱟᱹᱧ 2015 ᱠᱤ 16 ᱠᱚᱨᱮ ᱤᱧ ᱩᱲᱤᱥᱥᱟ ᱟᱥᱮᱠᱟ ᱨᱤᱱᱤᱡ ᱢᱤᱫᱴᱟᱝ ᱞᱟᱭᱤᱯᱷ ᱢᱮᱢᱵᱟᱨ ᱞᱮᱠᱟᱛᱮ ᱤᱧ ᱚᱸᱰᱮ ᱢᱮᱢᱵᱟᱨᱥᱤᱯ ᱤᱧ ᱦᱟᱛᱟᱣ ᱠᱮᱜᱼᱟ᱾ ᱛᱚᱵᱮ ᱱᱤᱛ ᱫᱷᱟᱹᱨᱤᱡ ᱚᱱᱠᱟᱱᱟᱜ ᱚᱠᱟ ᱯᱳᱥᱴ ᱨᱮᱫᱚ ᱤᱧ ᱫᱚ ᱵᱟᱹᱱᱩᱜ ᱤᱧᱟ, ᱚᱠᱟ ᱦᱩᱫᱟᱹ ᱫᱚ ᱯᱨᱮᱥᱤᱰᱮᱱᱴ, ᱥᱮᱠᱨᱮᱴᱟᱨᱤ ᱥᱮ ᱮᱠᱡᱤᱠᱤᱭᱩᱴᱤᱵᱷ ᱠᱚᱢᱤᱴᱤ ᱨᱤᱱᱤᱡ ᱢᱤᱫᱴᱟᱝ ᱥᱚᱦᱮᱫ ᱞᱮᱠᱟ ᱛᱮᱫᱚ ᱱᱤᱛ ᱦᱚᱸ ᱵᱟᱹᱱᱩᱜ ᱤᱧᱟ᱾ ᱟᱨ ᱮᱛᱚᱦᱚᱵ ᱠᱷᱚᱱ ᱜᱮ ᱢᱤᱫᱴᱟᱝ ᱞᱟᱭᱤᱯᱷ ᱢᱮᱢᱵᱟᱨ ᱞᱮᱠᱟ ᱛᱮᱜᱮ ᱢᱮᱱᱟᱜ ᱟᱠᱟᱫᱤᱧᱟ᱾ ᱛᱚᱵᱮ ᱦᱟᱦᱟᱲᱟ ᱨᱮᱭᱟᱜ ᱠᱟᱛᱷᱟ, ᱱᱩᱭ ᱜᱚᱢᱠᱮ, ᱢᱟᱱᱮ ᱟᱹᱰᱤ ᱢᱟᱱᱚᱛᱟᱱ ᱜᱚᱢᱠᱮ, ᱱᱚᱝᱠᱟ ᱢᱟ ᱟᱡ ᱢᱟ ᱦᱤᱥᱟᱹᱵ ᱛᱮᱢᱟ ᱟᱹᱰᱤᱜᱟᱱ ᱠᱟᱛᱷᱟᱭ ᱢᱮᱱ ᱠᱮᱜᱼᱟ᱾ ᱚᱠᱟᱨᱮ ᱢᱮᱱ ᱠᱮᱜᱼᱟᱭ ᱢᱚᱫᱚᱱ ᱢᱳᱦᱚᱱ ᱥᱚᱨᱮᱱ ᱵᱤᱡᱮᱯᱤ ᱨᱤᱱᱤᱡ ᱪᱟᱢᱪᱟ ᱠᱟᱱᱟᱭ, ᱟᱹᱰᱤᱜᱟᱱ ᱠᱟᱛᱷᱟᱭ ᱢᱮᱱ ᱟᱠᱟᱫᱼᱟ, ᱵᱟᱨ ᱵᱟᱨ ᱚᱱᱟ ᱠᱟᱛᱷᱟᱭ ᱨᱤᱯᱤᱴᱮᱜᱼᱟ, ᱢᱚᱫᱚᱱ ᱢᱳᱦᱚᱱ ᱥᱚᱨᱮᱱ ᱫᱚ ᱵᱤᱡᱮᱯᱤ ᱨᱤᱱᱤᱡ ᱪᱟᱢᱪᱟ ᱠᱟᱱᱟᱭ᱾ ᱟᱹᱰᱤ ᱦᱟᱦᱟᱲᱟ ᱠᱟᱛᱷᱟ᱾ ᱢᱚᱫᱚᱱ ᱢᱳᱦᱚᱱ ᱥᱚᱨᱮᱱ ᱛᱤᱥ ᱵᱤᱡᱮᱯᱤ ᱨᱮ ᱡᱚᱭᱮᱱ ᱠᱮᱜᱼᱟᱭ? ᱢᱚᱫᱚᱱ ᱢᱳᱦᱚᱱ ᱥᱚᱨᱮᱱ ᱢᱤᱫᱴᱟᱝ ᱪᱟᱹᱠᱨᱤ ᱦᱚᱲ ᱠᱟᱱᱟᱭ᱾ ᱤᱧ ᱢᱤᱫᱴᱟᱝ ᱵᱷᱟᱨᱚᱛᱤᱭᱚ ᱨᱮᱞ ᱨᱮ, ᱤᱱᱰᱤᱭᱟᱱ ᱨᱮᱞᱣᱮ ᱨᱮ ᱱᱤᱛ ᱫᱷᱟᱹᱨᱤᱡ ᱦᱚᱸ ᱪᱟᱹᱠᱨᱤ ᱨᱮ ᱢᱤᱱᱟᱹᱧᱟ᱾ ᱱᱚᱣᱟ ᱨᱮᱭᱟᱜ ᱢᱟᱱᱮ ᱫᱚ ᱵᱟᱝ ᱠᱟᱱᱟ ᱤᱧ ᱨᱮᱞᱣᱮ ᱪᱟᱹᱠᱨᱤ ᱠᱷᱚᱱᱤᱧ ᱡᱤᱨᱟᱹᱣ ᱟᱠᱟᱱᱟ, ᱥᱮᱧ ᱵᱷᱟᱜᱟᱣ ᱟᱠᱟᱱᱟ, ᱥᱮᱧ ᱚᱪᱚᱜ ᱟᱠᱟᱱᱟ, ᱥᱮᱧ ᱥᱟᱦᱟ ᱟᱠᱟᱱᱟ᱾ ᱱᱤᱛ ᱦᱚᱸ ᱤᱱᱰᱤᱭᱟᱱ ᱨᱮᱞᱣᱮ ᱨᱤᱧ ᱢᱤᱫᱴᱟᱝ ᱠᱟᱹᱢᱤᱭᱟᱹ ᱠᱟᱹᱱᱟᱹᱧ᱾ ᱟᱨ ᱚᱸᱰᱮ ᱱᱩᱭ ᱜᱚᱢᱠᱮ ᱟᱡᱟᱜ ᱛᱮᱵᱟᱜ ᱢᱮᱱᱟᱜ ᱠᱷᱟᱱ, ᱵᱟᱲᱟᱭ ᱢᱮᱱᱟᱜ ᱠᱷᱟᱱ ᱫᱚ ᱞᱟᱹᱭ ᱢᱟᱭ, ᱤᱧ ᱛᱤᱥ ᱵᱤᱡᱮᱯᱤ ᱨᱤᱱᱤᱡ ᱢᱤᱫᱴᱟᱝ ᱥᱚᱦᱮᱫ ᱞᱮᱠᱟᱛᱮ ᱤᱧ ᱢᱮᱢᱵᱟᱨᱥᱤᱯ ᱤᱧ ᱦᱟᱛᱟᱣ ᱠᱮᱜᱼᱟ? ᱟᱨ ᱵᱤᱡᱮᱯᱤ ᱨᱮᱭᱟᱜ ᱛᱤᱱᱟᱹᱜ ᱜᱟᱱ ᱫᱚᱲᱤᱭᱚ ᱠᱟᱹᱢᱤ ᱦᱚᱨᱟ ᱨᱮ ᱤᱧ ᱥᱮᱞᱮᱫ ᱟᱠᱟᱱᱟ? ᱛᱚᱵᱮ ᱱᱤᱱᱟᱹᱝ ᱤᱧ ᱢᱮᱱᱟ, ᱢᱤᱫᱴᱟᱝ ᱢᱟᱨᱮ ᱠᱚᱱᱵᱷᱮᱱᱚᱨ ᱞᱮᱠᱟᱛᱮ ᱛᱤᱱ ᱵᱮᱲᱟ ᱨᱮ ᱤᱧ ᱠᱚᱱᱵᱷᱮᱱᱚᱨ ᱤᱧ ᱛᱟᱦᱮᱸᱭᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱡᱚᱜᱽ ᱯᱟᱨᱥᱮᱛ ᱞᱮᱠᱟᱛᱮ ᱤᱧ ᱦᱚᱭᱛᱳ ᱟᱹᱰᱤᱜᱟᱱ ᱵᱤᱡᱮᱯᱤ ᱨᱮᱱ ᱟᱹᱭᱩᱨᱤᱭᱟᱹ ᱦᱩᱭᱩᱜ, ᱱᱮᱛᱟ ᱦᱩᱭᱩᱜ, ᱢᱚᱱᱛᱨᱤ ᱦᱩᱭᱩᱜ, ᱩᱱᱠᱩ ᱥᱟᱶ ᱤᱧ ᱜᱟᱯᱟᱞᱢᱟᱨᱟᱣ ᱟᱠᱟᱱᱟ᱾ ᱜᱟᱶᱛᱟ ᱨᱮᱭᱟᱜ, ᱥᱟᱱᱛᱟᱲᱤ ᱥᱟᱶᱦᱮᱫ ᱨᱮᱭᱟᱜ, ᱞᱟᱠᱪᱟᱨ ᱨᱮᱭᱟᱜ, ᱪᱤᱠᱤ ᱨᱮᱭᱟᱜ ᱩᱛᱱᱟᱹᱣ ᱫᱤᱥᱟᱹ ᱠᱟᱛᱮ ᱟᱹᱰᱤᱜᱟᱱ ᱢᱮᱢᱳᱨᱮᱱᱰᱟᱢ ᱤᱧ ᱮᱢ ᱟᱠᱟᱫ ᱠᱚᱣᱟ᱾ ᱟᱹᱰᱤ ᱵᱟᱨᱚᱢᱵᱟᱨ ᱩᱱᱠᱩ ᱥᱟᱞᱟᱜ ᱤᱧ ᱨᱚᱯᱚᱲ ᱟᱠᱟᱱᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱫᱚ ᱤᱧᱟᱹᱜ ᱞᱮᱛᱟᱲ ᱜᱮ ᱛᱟᱦᱮᱸ ᱦᱮᱡ ᱟᱹᱜᱩ ᱟᱠᱟᱱᱟ᱾ 2018 ᱠᱷᱚᱱ 22 ᱫᱷᱟᱹᱨᱤᱡ ᱤᱧ ᱠᱚᱱᱵᱷᱮᱱᱚᱨ ᱤᱧ ᱛᱟᱦᱮᱸ ᱠᱟᱱᱟ᱾ ᱟᱨ ᱪᱟᱞᱟᱣᱮᱱ ᱢᱟᱨᱪ 11, 2023 ᱫᱷᱟᱹᱨᱤᱡ ᱤᱧ ᱠᱚᱱᱵᱷᱮᱱᱚᱨ ᱞᱮᱠᱟᱛᱤᱧ ᱛᱟᱦᱮᱸ ᱦᱟᱛᱟᱲ ᱞᱮᱱᱟ, ᱤᱱᱪᱟᱨᱡᱽ ᱞᱮᱠᱟᱛᱮ, ᱮᱠᱴᱤᱝ ᱠᱚᱱᱵᱷᱮᱱᱚᱨ ᱞᱮᱠᱟᱛᱤᱧ ᱛᱟᱦᱮᱸᱭᱟ᱾ ᱱᱚᱣᱟ ᱥᱚᱢᱚᱭ ᱨᱮ ᱟᱭᱢᱟ ᱥᱟᱱᱛᱟᱲᱤ ᱥᱟᱶᱦᱮᱫ ᱨᱮᱭᱟᱜ ᱞᱟᱦᱟ ᱩᱛᱱᱟᱹᱣ ᱫᱤᱥᱟᱹ ᱠᱟᱛᱮ, ᱨᱟᱱᱟᱠᱟᱵ ᱫᱤᱥᱟᱹ ᱠᱟᱛᱮ, ᱯᱟᱹᱨᱥᱤ ᱨᱮᱭᱟᱜ, ᱞᱟᱠᱪᱟᱨ ᱨᱮᱭᱟᱜ, ᱪᱤᱠᱤ ᱨᱮᱭᱟᱜ ᱟᱹᱰᱤ ᱟᱭᱢᱟ, ᱚᱱᱟ ᱫᱚ ᱡᱟᱦᱟᱸᱭ ᱜᱮ ᱯᱟᱣᱟᱨ ᱨᱮ ᱛᱟᱦᱮᱱᱟ, ᱩᱱᱤ ᱴᱷᱮᱱ ᱤᱧᱟᱹᱜ ᱟᱹᱨᱡᱤᱧ ᱫᱚᱦᱚ ᱟᱠᱟᱫᱼᱟ, ᱱᱮᱦᱚᱨᱤᱧ ᱫᱚᱦᱚ ᱟᱠᱟᱫᱼᱟ, ᱟᱨᱫᱟᱥᱤᱧ ᱫᱚᱦᱚ ᱟᱠᱟᱫᱼᱟ, ᱢᱮᱢᱳᱨᱮᱱᱰᱟᱢ ᱤᱧ ᱥᱟᱵᱢᱤᱴ ᱟᱠᱟᱫᱼᱟ᱾ ᱱᱚᱣᱟ ᱫᱚ ᱦᱩᱭ ᱟᱠᱟᱱ ᱜᱮᱭᱟ᱾ ᱠᱷᱟᱹᱞᱤ ᱛᱮᱦᱮᱧ ᱵᱤᱡᱮᱯᱤ ᱥᱩᱢᱩᱝ ᱫᱚ ᱵᱟᱝ ᱠᱟᱱᱟ, ᱛᱨᱤᱱᱢᱩᱞ ᱠᱚᱝᱜᱨᱮᱥ ᱨᱮᱱ ᱱᱮᱛᱟ ᱦᱚᱸ ᱮᱢ ᱟᱠᱟᱱᱟ, ᱩᱱᱠᱩ ᱦᱚᱸ ᱢᱚᱱᱛᱨᱤ ᱦᱚᱸ ᱮᱢ ᱟᱠᱟᱱᱟ, ᱡᱷᱟᱲᱠᱷᱚᱸᱰ ᱨᱮᱱ ᱢᱚᱱᱛᱨᱤ ᱦᱚᱸ ᱮᱢ ᱟᱠᱟᱱᱟ, ᱚᱠᱚᱭ ᱠᱚ ᱱᱤᱛᱚᱜ ᱡᱷᱟᱲᱠᱷᱚᱸᱰ ᱫᱚ ᱡᱮᱮᱢᱮᱢ ᱥᱚᱨᱠᱟᱨ ᱪᱟᱞᱟᱜ ᱠᱟᱱᱟ, ᱟᱥᱟᱢ ᱨᱮ ᱚᱸᱰᱮ ᱮᱢ ᱟᱠᱟᱱᱟ, ᱵᱤᱡᱮᱯᱤ ᱥᱚᱨᱠᱟᱨ ᱱᱤᱛ ᱪᱟᱞᱟᱜ ᱠᱟᱱᱟ, ᱩᱱᱠᱩ ᱴᱷᱮᱱ ᱦᱚᱸ ᱮᱢ ᱟᱠᱟᱱᱟ᱾ ᱟᱹᱰᱤᱜᱟᱱ ᱟᱭᱢᱟ ᱡᱟᱭᱜᱟ ᱨᱮ ᱱᱚᱝᱠᱟ ᱱᱚᱣᱟ ᱫᱚ ᱮᱢ ᱟᱠᱟᱱᱟ᱾ ᱛᱚ ᱱᱚᱜᱼᱚ ᱱᱚᱝᱠᱟᱱ ᱴᱷᱟᱶ ᱵᱮᱲᱟ ᱨᱮ ᱱᱩᱭ ᱜᱚᱢᱠᱮ ᱪᱮᱫ ᱞᱮᱠᱟᱛᱮ ᱢᱮᱱ ᱠᱮᱜᱼᱟᱭ, ᱢᱚᱫᱚᱱ ᱢᱳᱦᱚᱱ ᱥᱚᱨᱮᱱ ᱫᱚ ᱵᱤᱡᱮᱯᱤ ᱨᱤᱱ ᱢᱤᱫᱴᱟᱝ ᱪᱟᱢᱪᱟ ᱠᱟᱱᱟᱭ? ᱱᱚᱝᱠᱟᱱ ᱢᱤᱫᱴᱟᱝ ᱟᱹᱲᱟᱹ ᱢᱤᱫᱴᱟᱝ ᱮ ᱧᱟᱢ ᱠᱮᱜᱼᱟ, ᱪᱟᱢᱪᱟ ᱞᱮᱠᱟᱱ ᱢᱤᱫᱴᱟᱝ ᱟᱹᱲᱟᱹ ᱵᱟᱨ ᱵᱟᱨ ᱩᱱᱤ ᱵᱮᱵᱷᱟᱨ ᱟᱠᱟᱫᱼᱟᱭ᱾ ᱢᱮᱱ ᱫᱚ ᱦᱩᱭᱩᱜ ᱠᱟᱱᱟ ᱟᱡᱟᱜ ᱟᱹᱲᱤᱥ ᱨᱮᱭᱟᱜ ᱱᱚᱣᱟ ᱫᱚ ᱢᱤᱫᱴᱟᱝ ᱯᱷᱚᱴᱮᱞ ᱦᱩᱭ ᱫᱟᱲᱮᱭᱟᱜᱼᱟ, ᱵᱟᱝᱠᱷᱟᱱ ᱵᱚᱦᱚᱜ ᱵᱟᱭ ᱠᱟᱹᱢᱤᱭᱮᱫ ᱛᱟᱭᱟ, ᱱᱚᱣᱟ ᱨᱮᱭᱟᱜ ᱢᱤᱫᱴᱟᱝ ᱚᱨᱥᱚᱝ ᱦᱩᱭ ᱫᱟᱲᱮᱭᱟᱜ ᱛᱟᱭᱟ, ᱵᱟᱝᱠᱷᱟᱱ ᱯᱟᱜᱽᱨᱟ ᱥᱟᱥᱚᱱᱮ ᱜᱮᱨ ᱦᱚᱪᱚ ᱟᱠᱟᱱᱟ, ᱱᱚᱣᱟ ᱨᱮᱭᱟᱜ ᱢᱤᱫᱴᱟᱝ ᱚᱨᱥᱚᱝ ᱦᱩᱭ ᱫᱟᱲᱮᱭᱟᱜᱼᱟ᱾ ᱡᱟᱦᱟᱸ ᱜᱮ ᱦᱩᱭᱩᱜ, ᱱᱚᱣᱟ ᱯᱮᱭᱟ ᱯᱩᱱᱭᱟᱹ ᱡᱟᱦᱟᱸ ᱠᱟᱛᱷᱟᱧ ᱢᱮᱱ ᱠᱮᱜᱼᱟ, ᱱᱚᱣᱟ ᱨᱮᱭᱟᱜ ᱡᱟᱦᱟᱸ ᱜᱮ ᱢᱤᱫᱴᱟᱝ ᱦᱩᱭ ᱫᱟᱲᱮᱭᱟᱜᱼᱟ, ᱤᱧ ᱡᱟᱦᱟᱸᱧ ᱟᱴᱠᱟᱨᱮᱜᱼᱟ᱾ ᱟᱹᱰᱤ ᱢᱟᱱᱚᱛᱟᱱ ᱜᱚᱢᱠᱮ ᱠᱟᱱ ᱜᱮᱭᱟᱭ, ᱢᱟᱱᱚᱛᱟᱱ ᱥᱩᱱᱫᱚᱨ ᱢᱳᱦᱚᱱ ᱥᱚᱨᱮᱱᱤᱧ ᱢᱮᱱᱮᱫ ᱜᱮ, ᱥᱩᱱᱫᱚᱨ ᱢᱳᱦᱚᱱ ᱦᱮᱢᱵᱨᱚᱢᱤᱧ ᱢᱮᱱᱮᱫ ᱜᱮᱭᱟ᱾ ᱤᱧ ᱫᱚ ᱟᱡ ᱚᱠᱟ ᱞᱮᱠᱟ ᱟᱹᱲᱟᱹᱭ ᱵᱮᱵᱷᱟᱨ ᱟᱠᱟᱫᱼᱟ, ᱚᱱᱠᱟ ᱫᱚ ᱦᱟᱸᱜ ᱤᱧ ᱫᱚ ᱵᱟᱹᱧ ᱵᱮᱵᱷᱟᱨᱟ᱾ ᱪᱤᱠᱟᱹᱛᱮ ᱱᱚᱣᱟ ᱤᱧ ᱞᱟᱹᱭ ᱥᱟᱹᱨᱤ ᱠᱟᱱᱟ, ᱤᱧ ᱫᱚ ᱥᱟᱦᱤᱛᱛᱚ ᱮᱠᱟᱰᱮᱢᱤ ᱨᱤᱱᱤᱡ ᱥᱟᱱᱛᱟᱲᱤ ᱵᱤᱵᱷᱟᱜᱽ ᱨᱤᱱᱤᱡ ᱫᱤᱥᱟᱹ ᱩᱫᱩᱜ ᱵᱳᱨᱰ ᱨᱤᱱᱤᱡ ᱠᱚᱱᱵᱷᱮᱱᱚᱨᱤᱧ ᱛᱟᱦᱮᱸ ᱠᱟᱱᱟ, ᱵᱟᱲᱟᱭ ᱜᱮ ᱛᱟᱵᱚ ᱟᱯᱮ, 2018 ᱠᱷᱚᱱ 22 ᱨᱮ᱾ ᱚᱱᱟ ᱢᱟᱲᱟᱝ ᱨᱮᱦᱚᱸ ᱤᱧ ᱥᱟᱱᱛᱟᱲᱤ ᱮᱰᱵᱷᱟᱭᱡᱟᱨᱤ ᱵᱳᱨᱰ ᱥᱟᱦᱤᱛᱛᱚ ᱮᱠᱟᱰᱮᱢᱤ ᱨᱤᱱᱤᱡ ᱢᱮᱢᱵᱟᱨ ᱦᱚᱸᱧ ᱛᱟᱦᱮᱸ ᱠᱟᱱᱟ, ᱥᱚᱦᱮᱫ ᱦᱚᱸᱧ ᱛᱟᱦᱮᱸ ᱠᱟᱱᱟ᱾ 10 ᱥᱮᱨᱢᱟ ᱞᱮᱠᱟ, 10 ᱵᱚᱪᱷᱚᱨ ᱞᱮᱠᱟ ᱥᱟᱦᱤᱛᱛᱚ ᱮᱠᱟᱰᱮᱢᱤ ᱨᱮ ᱤᱧᱤᱧ ᱛᱟᱦᱮᱸᱭᱟ᱾ ᱚᱱᱟᱛᱮ ᱚᱠᱟ ᱴᱷᱮᱱ ᱚᱠᱟ ᱞᱮᱠᱟ ᱨᱚᱲ ᱦᱩᱭᱩᱜᱼᱟ, ᱚᱱᱟ ᱫᱚ ᱵᱮᱥ ᱴᱷᱤᱠ ᱤᱧᱤᱧ ᱵᱟᱲᱟᱭᱟ᱾ ᱟᱨ ᱛᱮᱦᱮᱧ ᱱᱚᱣᱟ ᱦᱚᱸ ᱤᱧ ᱫᱤᱥᱚᱢ ᱦᱚᱲ ᱠᱚᱧ ᱞᱟᱹᱭ ᱟᱯᱮ ᱠᱟᱱ ᱛᱟᱵᱚᱣᱟ, ᱵᱟᱲᱟᱭ ᱦᱚᱪᱚᱭᱮᱫ ᱯᱮ ᱛᱟᱵᱚᱣᱟ, ᱥᱟᱦᱤᱛᱛᱚ ᱮᱠᱟᱰᱮᱢᱤ ᱫᱚ ᱟᱹᱰᱤ ᱢᱟᱨᱟᱝ ᱢᱤᱫᱴᱟᱝ ᱜᱟᱹᱠᱷᱩᱲ ᱠᱚᱣᱟᱜ, ᱢᱤᱫᱴᱟᱝ ᱟᱹᱰᱤ ᱢᱟᱨᱟᱝ ᱟᱹᱠᱤᱞᱟᱱ ᱠᱚᱣᱟᱜ, ᱥᱠᱚᱞᱟᱨ ᱠᱚᱣᱟᱜ, ᱵᱩᱫᱽᱫᱷᱤᱡᱤᱵᱤ ᱠᱚᱣᱟᱜ ᱢᱤᱫᱴᱟᱝ ᱥᱚᱝᱜᱚᱴᱷᱚᱱ ᱠᱟᱱᱟ᱾ ᱟᱨ ᱚᱸᱰᱮ ᱡᱟᱦᱟᱸᱭ ᱠᱚᱱᱵᱷᱮᱱᱚᱨ ᱞᱮᱠᱟᱱ ᱦᱚᱲ ᱚᱸᱰᱮ ᱠᱚ ᱫᱩᱲᱩᱵᱼᱟ, ᱚᱸᱰᱮ ᱫᱚ ᱟᱹᱰᱤ ᱡᱚᱛᱷᱟᱛ ᱨᱮᱭᱟᱜ ᱠᱟᱛᱷᱟ ᱠᱚ ᱢᱮᱱᱟ᱾ ᱟᱹᱣᱦᱟᱹ ᱵᱚᱠᱟ ᱦᱚᱲ ᱞᱮᱠᱟᱛᱮ, ᱟᱹᱣᱦᱟᱹ ᱢᱤᱫᱴᱟᱝ ᱠᱟᱞᱚᱜ ᱵᱟᱞᱚᱜ ᱦᱚᱲ ᱞᱮᱠᱟ ᱫᱚ ᱚᱸᱰᱮ ᱫᱚ ᱵᱟᱠᱚ ᱢᱮᱱᱟ᱾ ᱤᱧᱟᱹᱜ ᱚᱠᱛᱚ ᱨᱮ ᱱᱚᱝᱠᱟᱱᱟᱜ ᱢᱤᱫᱴᱟᱝ ᱫᱟᱣ, ᱜᱟᱞᱢᱟᱨᱟᱣ ᱨᱮᱭᱟᱜ ᱫᱟᱣ ᱟᱹᱰᱤᱜᱟᱱ ᱵᱮᱲᱟ ᱨᱮ ᱤᱧ ᱦᱟᱛᱟᱣ ᱟᱠᱟᱫ ᱟᱹᱧ᱾ ᱚᱞ ᱪᱤᱠᱤ ᱤᱫᱤ ᱠᱟᱛᱮ ᱦᱚᱸ ᱚᱸᱰᱮ ᱢᱤᱫᱴᱟᱝ ᱮᱴᱠᱮᱴᱚᱬᱮ ᱩᱰᱩᱠᱟ᱾ ᱩᱱ ᱡᱚᱠᱷᱟᱜ ᱦᱚᱸ ᱟᱹᱰᱤ ᱡᱳᱨ ᱛᱮ ᱚᱞ ᱪᱤᱠᱤ ᱥᱟᱦᱤᱛᱛᱚ ᱮᱠᱟᱰᱮᱢᱤ ᱨᱮ ᱱᱚᱣᱟ ᱛᱟᱦᱮᱱ ᱢᱟ, ᱱᱚᱣᱟ ᱤᱧ ᱤᱝᱞᱤᱥ ᱛᱮ ᱚᱸᱰᱮ ᱜᱟᱞᱚᱪ ᱤᱧ ᱫᱚᱦᱚ ᱟᱠᱟᱫᱼᱟ᱾ ᱛᱚᱵᱮ ᱛᱤᱱᱟᱹᱜ ᱜᱟᱱ ᱞᱟᱹᱠᱛᱤ ᱤᱱᱟᱹᱜ ᱜᱤᱧ ᱢᱮᱱ ᱟᱠᱟᱫᱼᱟ᱾ ᱪᱤᱠᱟᱹᱛᱮ ᱚᱸᱰᱮ ᱟᱹᱰᱤᱜᱟᱱ ᱟᱹᱠᱤᱞᱟᱱ ᱦᱚᱲ ᱢᱮᱱᱟᱜ ᱠᱚᱣᱟ, ᱚᱸᱰᱮ ᱫᱚ ᱟᱹᱰᱤ ᱦᱟᱱᱛᱮ ᱱᱟᱛᱮ ᱠᱟᱛᱷᱟ ᱨᱚᱲ ᱞᱮᱠᱷᱟᱱ ᱫᱚ ᱵᱟᱝ ᱜᱟᱱᱚᱜᱼᱟ, ᱤᱧᱤᱧ ᱵᱟᱲᱟᱭᱟ᱾ ᱟᱨ ᱛᱮᱦᱮᱧ ᱡᱟᱦᱟᱸ ᱛᱮᱦᱮᱧ ᱟᱵᱚ ᱚᱞ ᱪᱤᱠᱤ ᱵᱚᱱ ᱢᱮᱱᱮᱫᱼᱟ, ᱚᱞ ᱪᱤᱠᱤ ᱥᱟᱦᱤᱛᱛᱚ ᱮᱠᱟᱰᱮᱢᱤ ᱨᱮ ᱛᱮᱦᱮᱧ ᱢᱮᱱᱟᱜᱼᱟ ᱮᱦᱚᱵ ᱠᱷᱚᱱ, ᱚᱱᱟ ᱦᱚᱸ ᱢᱤᱫᱴᱟᱝ ᱛᱟᱞᱟᱨᱮ ᱱᱚᱝᱠᱟᱱᱟᱜ ᱢᱤᱫᱴᱟᱝ ᱮᱴᱠᱮᱴᱚᱬᱮ ᱩᱰᱩᱠ ᱞᱮᱱᱟ, ᱦᱳᱭᱛᱳ ᱚᱞ ᱪᱤᱠᱤ ᱚᱸᱰᱮ ᱫᱚ ᱥᱟᱦᱟ ᱠᱚᱜᱼᱟ, ᱵᱟ ᱚᱞ ᱪᱤᱠᱤ ᱥᱟᱶ ᱟᱨᱦᱚᱸ ᱢᱤᱫᱴᱟᱝ ᱵᱟᱨᱭᱟ ᱪᱮᱫ ᱪᱤᱠᱤ ᱪᱚ ᱚᱸᱰᱮ ᱥᱮᱞᱮᱫ ᱠᱚᱜᱼᱟ, ᱱᱚᱝᱠᱟ ᱦᱚᱸ ᱢᱤᱫᱴᱟᱝ ᱠᱟᱛᱷᱟ ᱨᱟᱠᱟᱵ ᱞᱮᱱᱟ᱾ ᱢᱮᱱᱠᱷᱟᱱ ᱛᱮᱦᱮᱧ ᱚᱱᱟ ᱰᱷᱟᱠᱟ ᱥᱟᱦᱟ ᱦᱩᱭ ᱟᱠᱟᱱᱟ᱾ ᱡᱚᱛᱷᱟᱛ ᱞᱮᱠᱟᱛᱮ ᱱᱚᱣᱟ ᱤᱧ ᱥᱟᱦᱤᱛᱛᱚ ᱮᱠᱟᱰᱮᱢᱤ ᱨᱮ ᱱᱚᱣᱟ ᱠᱟᱛᱷᱟ ᱚᱸᱰᱮᱱᱟᱜ ᱜᱟᱞᱚᱪ ᱨᱮ ᱤᱧ ᱱᱚᱣᱟ ᱠᱟᱛᱷᱟᱧ ᱥᱚᱫᱚᱨ ᱟᱠᱟᱫᱼᱟ᱾ ᱚᱱᱟ ᱞᱮᱠᱟᱛᱮ ᱤᱧ ᱵᱟᱰᱟᱭᱟᱹᱧ ᱚᱠᱟ ᱴᱷᱮᱱ ᱚᱠᱟ ᱞᱮᱠᱟ ᱨᱚᱲ ᱦᱩᱭᱩᱜᱼᱟ᱾ ᱛᱮ ᱱᱩᱭ ᱜᱚᱢᱠᱮ ᱡᱟᱦᱟᱸ ᱛᱤᱱᱟᱹᱝ ᱛᱮᱦᱮᱧᱮ ᱢᱮᱱ ᱠᱮᱜᱼᱟ, ᱩᱱᱟᱹᱝ ᱥᱟᱫᱷᱟᱨᱚᱱ ᱢᱤᱫᱴᱟᱝ ᱵᱟᱠᱚ ᱢᱮᱱᱟ ᱫᱤᱠᱩ ᱟᱲᱟᱝ ᱛᱮ ᱢᱮᱱ ᱞᱮᱠᱷᱟᱱ ᱫᱚ ᱥᱟᱹᱨᱤᱱᱚᱛᱟ ᱵᱤ ᱴᱚᱯᱤ ᱜᱚᱞᱮᱬᱤ, ᱟᱡᱟᱜ ᱢᱤᱫᱴᱟᱝ ᱥᱟᱹᱨᱤᱱᱚᱛᱟ, ᱢᱤᱫᱴᱟᱝ ᱡᱟᱦᱟᱸ ᱜᱟᱱᱟᱰᱮ ᱵᱷᱤᱛᱤᱨ ᱨᱮ ᱛᱟᱦᱮᱱ ᱨᱮᱭᱟᱜ ᱠᱟᱛᱷᱟ, ᱨᱚᱲ ᱨᱮᱭᱟᱜ ᱢᱤᱫᱴᱟᱝ ᱥᱤᱢᱟᱹ ᱜᱟᱱᱟᱰᱮ ᱵᱷᱤᱛᱤᱨ ᱨᱮ ᱛᱟᱦᱮᱱ ᱨᱮᱭᱟᱜ ᱠᱟᱛᱷᱟ, ᱚᱱᱟ ᱜᱟᱱᱟᱰᱮ ᱠᱷᱚᱱ ᱫᱚᱱ ᱯᱟᱨᱚᱢ ᱟᱠᱟᱫᱼᱟ᱾ ᱟᱨ ᱱᱚᱝᱠᱟ ᱦᱚᱸᱭ ᱫᱚᱱ ᱯᱟᱨᱚᱢ ᱟᱠᱟᱫᱼᱟ, ᱟᱹᱰᱤ ᱦᱟᱦᱟᱲᱟ ᱞᱮᱠᱟᱧ ᱵᱩᱡᱷᱟᱹᱣᱟ ᱱᱩᱭ ᱜᱚᱢᱠᱮ ᱫᱚ᱾ ᱡᱮᱢᱚᱱ ᱛᱤᱱᱟᱹᱝ ᱫᱤᱱ ᱞᱟᱦᱟᱨᱮ, ᱛᱤᱱᱟᱹᱝ ᱪᱟᱸᱫᱚ ᱞᱟᱦᱟᱨᱮ ᱱᱚᱝᱠᱟ ᱦᱚᱸ ᱢᱤᱫᱴᱟᱝ ᱵᱷᱤᱰᱤᱭᱳ ᱩᱱᱤ ᱵᱷᱟᱭᱨᱟᱞ ᱞᱮᱫᱼᱟᱭ, ᱡᱮ ᱵᱟᱨᱭᱟ ᱠᱟᱹᱴᱤᱡ ᱠᱟᱹᱴᱤᱡ ᱚᱞᱪᱤᱠᱤ ᱜᱤᱫᱽᱨᱟᱹ ᱚᱞᱪᱤᱠᱤ ᱠᱤᱱ ᱪᱮᱫᱚᱜ ᱠᱟᱱᱟ, ᱱᱩᱭᱮ ᱫᱟᱞᱮᱫ ᱠᱤᱱᱟ ᱥᱚᱠᱛᱚ᱾ ᱟᱨ ᱱᱚᱝᱠᱟ ᱥᱚᱠᱛᱚᱭ ᱫᱟᱞᱮᱫ ᱠᱤᱱᱟ, ᱟᱹᱵᱤᱱ ᱪᱮᱫᱟᱜ ᱚᱞᱪᱤᱠᱤ ᱵᱤᱱ ᱪᱮᱫᱮᱜᱼᱟ, ᱪᱮᱫᱟᱜ ᱪᱮᱫ ᱱᱚᱝᱠᱟ ᱵᱤᱱ ᱠᱟᱹᱢᱤ ᱠᱟᱱᱟ, ᱚᱞᱪᱤᱠᱤ ᱪᱮᱫ ᱠᱟᱛᱮ ᱟᱹᱵᱤᱱ ᱪᱤᱞᱤ ᱦᱚᱲ ᱵᱤᱱ ᱵᱮᱱᱟᱜᱼᱟ, ᱚᱞᱪᱤᱠᱤ ᱪᱮᱫ ᱠᱟᱛᱮ ᱟᱹᱵᱤᱱ ᱢᱟᱨᱟᱝ ᱦᱚᱲᱚᱜᱼᱟ ᱵᱤᱱ᱾ ᱚᱱᱮ ᱚᱱᱠᱟ ᱢᱤᱫᱴᱟᱝ ᱵᱷᱤᱰᱤᱭᱳ ᱱᱩᱭᱟᱜ ᱵᱷᱟᱭᱨᱟᱞ ᱞᱮᱱᱟ᱾ ᱱᱩᱭ ᱜᱚᱢᱠᱮ ᱱᱚᱝᱠᱟᱱᱟᱜ ᱵᱷᱤᱰᱤᱭᱳᱭ ᱥᱟᱯᱲᱟᱣ ᱞᱮᱫᱼᱟ᱾ ᱛᱚᱵᱮ ᱱᱚᱣᱟ ᱵᱷᱤᱰᱤᱭᱳ ᱥᱟᱯᱲᱟᱣ ᱨᱮᱭᱟᱜ ᱥᱮ ᱵᱷᱟᱭᱨᱟᱞ ᱨᱮᱭᱟᱜ ᱪᱮᱫ ᱠᱟᱱᱟ ᱱᱚᱣᱟ ᱨᱮᱭᱟᱜ ᱫᱚ ᱫᱤᱥ ᱛᱟᱭ ᱥᱮ ᱦᱩᱫᱤᱥ ᱛᱟᱭ ᱫᱚ, ᱚᱱᱟ ᱦᱚᱸ ᱱᱤᱛ ᱫᱷᱟᱹᱨᱤᱡ ᱫᱚ ᱤᱧ ᱦᱟᱸᱜ ᱵᱟᱲᱟᱭ ᱛᱮᱵᱟᱜ ᱛᱮᱫᱚ ᱵᱟᱹᱱᱩᱜ ᱟᱱᱟ᱾ ᱚᱱᱟ ᱞᱮᱠᱟᱛᱮ ᱡᱟᱦᱳᱠ ᱛᱮᱦᱮᱧ ᱟᱹᱰᱤᱜᱟᱱ ᱠᱟᱛᱷᱟ ᱱᱚᱣᱟ ᱞᱟᱦᱟᱨᱮ ᱩᱱᱤ ᱢᱟ ᱤᱧᱟᱹᱜ ᱤᱫᱤ ᱠᱟᱛᱮ ᱟᱹᱰᱤᱜᱟᱱ ᱠᱟᱛᱷᱟᱭ ᱢᱮᱱ ᱠᱮᱫ ᱜᱮᱭᱟ᱾ ᱢᱚᱫᱚᱱ ᱢᱳᱦᱚᱱ ᱥᱚᱨᱮᱱ, ᱩᱱᱤ ᱢᱚᱫᱚᱱ ᱢᱳᱦᱚᱱ ᱥᱚᱨᱮᱱ ᱠᱚᱱᱵᱷᱮᱱᱚᱨ, ᱩᱱᱤ ᱢᱚᱫᱚᱱ ᱢᱳᱦᱚᱱ ᱥᱚᱨᱮᱱ ᱢᱟᱨᱮ ᱠᱚᱱᱵᱷᱮᱱᱚᱨ, ᱴᱷᱤᱠ ᱜᱮᱭᱟ, ᱠᱚᱱᱵᱷᱮᱱᱚᱨ ᱤᱧ ᱛᱟᱦᱮᱸ ᱞᱮᱱ ᱜᱮᱭᱟ, ᱱᱚᱣᱟ ᱢᱟ ᱫᱤᱥᱚᱢ ᱦᱚᱲ ᱠᱚ ᱵᱟᱲᱟᱭ ᱜᱮᱭᱟ, ᱡᱷᱚᱛᱚ ᱦᱚᱲ ᱫᱤᱥᱚᱢ ᱡᱟᱠ ᱨᱮᱱ ᱦᱚᱲ ᱠᱚ ᱵᱟᱲᱟᱭ ᱜᱮᱭᱟ, ᱱᱚᱣᱟ ᱠᱟᱛᱷᱟ ᱢᱟ ᱵᱟᱝ ᱠᱟᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱦᱚᱸ ᱱᱤᱛ ᱥᱤᱱᱤᱭᱚᱨ ᱵᱷᱟᱭᱤᱥ ᱯᱨᱮᱥᱤᱰᱮᱱᱴ ᱠᱟᱹᱱᱟᱹᱧ᱾ ᱱᱚᱣᱟ ᱞᱟᱦᱟ ᱛᱮᱦᱚᱸ ᱱᱚᱣᱟ ᱵᱟᱨ ᱫᱷᱟᱣ ᱞᱮᱠᱟ, ᱵᱟᱵᱟᱨ ᱫᱷᱟᱣ ᱞᱮᱠᱟ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱᱤᱡ ᱵᱷᱟᱭᱤᱥ ᱯᱨᱮᱥᱤᱰᱮᱱᱴ ᱦᱚᱸᱧ ᱛᱟᱦᱮᱸᱭᱟ᱾ ᱟᱨ ᱱᱚᱣᱟ ᱥᱟᱶᱛᱮ ᱱᱚᱣᱟ ᱦᱚᱸ ᱡᱟᱦᱟᱸᱭ ᱢᱮᱱᱮᱜᱼᱟ, ᱱᱚᱰᱮ ᱢᱤᱫᱴᱟᱝ ᱡᱟᱦᱟᱸ ᱜᱟᱶᱛᱟ ᱵᱮᱨᱮᱫ ᱟᱠᱟᱱᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱤᱫᱤ ᱠᱟᱛᱮ ᱡᱟᱦᱟᱸ ᱠᱟᱛᱷᱟᱭ ᱨᱟᱠᱟᱵᱮᱜᱼᱟ, ᱱᱚᱣᱟ ᱫᱚ ᱵᱤᱡᱮᱯᱤ ᱠᱚᱣᱟᱜ ᱟᱹᱭᱩᱨ ᱛᱮ ᱵᱮᱨᱮᱫ ᱟᱠᱟᱱᱟ, ᱵᱤᱡᱮᱯᱤ ᱠᱚᱣᱟᱜ ᱫᱤᱥᱟᱹ ᱩᱫᱩᱜ ᱛᱮ ᱦᱩᱭᱩᱜ ᱠᱤ ᱩᱱᱠᱩᱣᱟᱜ ᱜᱚᱲᱚ ᱛᱮ ᱦᱩᱭᱩᱜ, ᱚᱱᱠᱟᱱ ᱠᱟᱛᱷᱟᱭ ᱨᱟᱠᱟᱵ ᱟᱠᱟᱫᱼᱟ᱾ ᱛᱚᱵᱮ ᱱᱚᱣᱟ ᱟᱡ ᱞᱟᱹᱭ ᱢᱟ, ᱱᱚᱣᱟ ᱨᱮ ᱡᱟᱦᱟᱸ ᱛᱤᱱᱟᱹᱜ ᱴᱨᱟᱥᱴ ᱢᱮᱢᱵᱟᱨ ᱢᱮᱱᱟᱜ ᱠᱚᱣᱟ, ᱱᱩᱠᱩ ᱢᱮᱢᱵᱟᱨ ᱠᱚᱣᱟᱜ ᱚᱱᱟ ᱛᱮᱦᱮᱧ ᱢᱤᱫᱴᱟᱝ ᱦᱳᱨᱰᱤᱝ ᱞᱟᱜᱟᱣ ᱟᱠᱟᱱᱟ ᱨᱟᱭᱨᱚᱝᱯᱩᱨ ᱵᱟᱡᱟᱨ ᱪᱮᱛᱟᱱ ᱨᱮ, ᱚᱱᱟᱨᱮ ᱡᱟᱦᱟᱸ ᱠᱚᱣᱟᱜ ᱧᱩᱛᱩᱢ ᱚᱸᱰᱮ ᱧᱮᱞ ᱠᱟᱛᱮ ᱩᱱᱤ ᱞᱟᱹᱭ ᱢᱟᱭ, ᱱᱚᱣᱟ ᱫᱚ ᱚᱠᱚᱭ ᱫᱚ ᱵᱤᱡᱮᱯᱤ ᱨᱤᱱ ᱢᱤᱫᱴᱟᱝ ᱥᱚᱦᱮᱫ ᱠᱟᱱᱟ ᱠᱚ᱾ ᱡᱟᱦᱟᱸ ᱛᱤᱱᱟᱹᱜ ᱩᱱᱠᱩᱣᱟᱜ ᱛᱮᱦᱮᱧ ᱯᱷᱳᱴᱳᱭ ᱧᱮᱞᱮᱜᱼᱟ, ᱡᱟᱦᱟᱸ ᱨᱮ ᱢᱮᱢᱵᱟᱨ ᱞᱮᱠᱟᱛᱮ ᱩᱱᱠᱩᱣᱟᱜ ᱚᱸᱰᱮ ᱯᱷᱳᱴᱳ ᱢᱮᱱᱟᱜᱼᱟ, ᱛᱮᱦᱮᱧ ᱦᱳᱨᱰᱤᱝ ᱨᱮ ᱞᱟᱜᱟᱣ ᱠᱟᱱᱟ, ᱱᱚᱣᱟ ᱧᱮᱞ ᱠᱟᱛᱮ ᱩᱱᱤ ᱞᱟᱹᱭ ᱢᱟᱭ, ᱱᱚᱣᱟ ᱢᱩᱫᱽ ᱨᱮ ᱚᱠᱚᱭ ᱠᱚᱫᱚ ᱵᱤᱡᱮᱯᱤ ᱨᱤᱱ ᱥᱚᱦᱮᱫ ᱠᱟᱱᱟ ᱠᱚ᱾ ᱟᱹᱰᱤ ᱦᱟᱦᱟᱲᱟ ᱞᱮᱠᱟᱱ ᱠᱟᱛᱷᱟᱭ ᱨᱟᱠᱟᱵ ᱠᱮᱜᱼᱟ ᱱᱩᱭ ᱦᱚᱲ, ᱠᱷᱟᱹᱞᱤ ᱪᱟᱢᱪᱟ ᱫᱷᱟᱹᱨᱤᱡ ᱠᱟᱛᱷᱟᱭ ᱢᱮᱱ ᱠᱮᱜᱼᱟ᱾ ᱟᱨ ᱢᱤᱫᱴᱟᱝ ᱢᱟᱨᱟᱝ ᱠᱟᱛᱷᱟᱭ ᱢᱮᱱ ᱠᱮᱜᱼᱟ, ᱯᱟᱹᱨᱥᱤ ᱥᱟᱜᱟᱲ ᱨᱮ ᱱᱩᱭ ᱥᱮᱞᱮᱫ ᱟᱠᱟᱱᱟ᱾ ᱟᱪᱪᱷᱟ, ᱯᱟᱹᱨᱥᱤ ᱥᱟᱜᱟᱲ ᱱᱚᱣᱟ ᱪᱮᱫ ᱞᱮᱠᱟᱱ ᱠᱟᱹᱢᱤ ᱦᱚᱨᱟ ᱠᱟᱱᱟ? ᱱᱚᱣᱟ ᱟᱡᱟᱜ ᱛᱮᱵᱟᱜ ᱨᱮ ᱢᱮᱱᱟᱜᱼᱟ ᱥᱮ ᱵᱟᱝᱟ? ᱱᱚᱣᱟ ᱫᱚ ᱵᱷᱟᱨᱚᱛ ᱥᱚᱨᱠᱟᱨᱟᱜ ᱢᱤᱫᱴᱟᱝ ᱠᱟᱹᱢᱤ ᱦᱚᱨᱟ ᱛᱟᱦᱮᱸ ᱠᱟᱱᱟ᱾ ᱱᱚᱣᱟ ᱫᱚ ᱵᱷᱟᱨᱚᱛ ᱥᱚᱨᱠᱟᱨᱟᱜ ᱠᱟᱹᱢᱤ ᱦᱚᱨᱟ ᱠᱟᱱᱟ᱾ ᱱᱚᱣᱟ ᱠᱟᱹᱢᱤ ᱦᱚᱨᱟ ᱨᱮ ᱡᱟᱦᱟᱸᱭ ᱠᱚ ᱥᱮᱞᱮᱫ ᱞᱮᱱᱟ, ᱱᱚᱣᱟ ᱫᱚ ᱨᱟᱡᱽᱟᱹᱨᱤ ᱨᱮᱭᱟᱜ ᱢᱤᱫᱴᱟᱝ ᱠᱟᱹᱢᱤ ᱦᱚᱨᱟ ᱫᱚ ᱵᱟᱝ ᱛᱟᱦᱮᱸ ᱠᱟᱱᱟ᱾ ᱛᱚ ᱯᱟᱹᱛᱭᱟᱹᱣ ᱦᱩᱭᱩᱜᱼᱟ, ᱟᱹᱰᱤᱜᱟᱱ ᱨᱟᱡᱽᱟᱹᱨᱤ ᱦᱚᱲ ᱱᱚᱣᱟ ᱨᱮ ᱩᱱᱠᱩ ᱠᱚ ᱥᱮᱞᱮᱫ ᱠᱚ ᱛᱟᱦᱮᱸ ᱠᱟᱱᱟ, ᱚᱱᱟ ᱢᱤᱫᱴᱟᱝ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱫᱚ ᱵᱷᱟᱨᱚᱛ ᱥᱚᱨᱠᱟᱨᱟᱜ ᱢᱤᱫᱴᱟᱝ ᱠᱟᱹᱢᱤ ᱦᱚᱨᱟ ᱛᱟᱦᱮᱸ ᱠᱟᱱᱟ, ᱵᱷᱟᱨᱚᱛ ᱥᱚᱨᱠᱟᱨᱟᱜ ᱢᱤᱫᱴᱟᱝ ᱯᱨᱳᱜᱨᱟᱢ ᱛᱟᱦᱮᱸ ᱠᱟᱱᱟ᱾ ᱟᱨ ᱱᱚᱣᱟ ᱠᱟᱹᱢᱤ ᱦᱚᱨᱟ ᱢᱤᱫᱴᱟᱝ ᱥᱩᱯᱟᱨᱵᱷᱟᱭᱤᱡᱽ ᱞᱟᱹᱜᱤᱫ, ᱧᱮᱞ ᱞᱟᱹᱜᱤᱫ ᱡᱟᱦᱟᱸᱭ ᱦᱚᱲᱮ ᱵᱟᱪᱷᱚᱱ ᱞᱮᱱᱟ, ᱩᱱᱤ ᱫᱚ ᱵᱷᱟᱨᱚᱛ ᱥᱚᱨᱠᱟᱨᱟᱜ, ᱱᱚᱣᱟ ᱫᱚ ᱡᱚᱞ ᱥᱚᱠᱛᱤ ᱵᱤᱵᱷᱟᱜᱽ ᱨᱤᱱ ᱢᱤᱫᱴᱟᱝ ᱚᱯᱷᱤᱥᱟᱨ ᱠᱟᱱᱟᱭ, ᱢᱤᱫᱴᱟᱝ ᱟᱹᱢᱟᱹᱞᱤᱭᱟᱹ ᱠᱟᱱᱟᱭ᱾ ᱩᱱᱤᱭᱟᱜ ᱚᱯᱷᱤᱥ ᱫᱚ ᱫᱤᱞᱞᱤ ᱨᱮ ᱢᱮᱱᱟᱜᱼᱟ, ᱢᱮᱱᱠᱷᱟᱱ ᱩᱱᱤᱭᱟᱜ ᱠᱟᱹᱢᱤ ᱦᱩᱭᱩᱜ ᱠᱟᱱᱟ, ᱯᱷᱤᱞᱰ ᱨᱮ ᱠᱟᱹᱢᱤ ᱦᱩᱭᱩᱜ ᱠᱟᱱᱟ, ᱵᱷᱚᱸᱡᱽ ᱨᱮ ᱠᱟᱹᱢᱤ ᱦᱩᱭᱩᱜ ᱠᱟᱱᱟ᱾ ᱪᱮᱫ ᱵᱟᱠᱷᱨᱟ ᱠᱟᱹᱢᱤ ᱦᱩᱭᱩᱜ ᱠᱟᱱᱟ? ᱵᱟᱝᱟ, ᱯᱟᱹᱨᱥᱤ ᱥᱟᱜᱟᱲ ᱵᱟᱠᱷᱨᱟ ᱠᱟᱹᱢᱤ ᱦᱩᱭᱩᱜ ᱠᱟᱱᱟ᱾ ᱯᱟᱹᱨᱥᱤ ᱥᱟᱜᱟᱲ ᱚᱠᱟ ᱞᱮᱠᱟ ᱦᱩᱭᱩᱜ ᱠᱟᱱᱟ, ᱚᱱᱟ ᱛᱚᱫᱟᱨᱚᱠ ᱵᱟᱠᱷᱨᱟ, ᱚᱱᱟ ᱧᱮᱞ ᱞᱟᱹᱜᱤᱫ, ᱥᱩᱯᱟᱨᱵᱷᱟᱭᱤᱡᱽ ᱞᱟᱹᱜᱤᱫ ᱵᱷᱟᱨᱚᱛ ᱥᱚᱨᱠᱟᱨᱟᱜ ᱱᱚᱣᱟ ᱡᱚᱞ ᱥᱚᱠᱛᱤ ᱵᱤᱵᱷᱟᱜᱽ ᱨᱮ ᱢᱮᱱᱟᱭ ᱢᱤᱫᱴᱟᱝ ᱟᱹᱢᱟᱹᱞᱤᱭᱟᱹ, ᱢᱤᱫᱴᱟᱝ ᱚᱯᱷᱤᱥᱟᱨ, ᱱᱚᱣᱟ ᱨᱮ ᱢᱤᱫᱴᱟᱝ ᱠᱚ ᱰᱮᱯᱩᱴ ᱞᱮᱫᱮᱭᱟ᱾ ᱟᱨ ᱱᱚᱣᱟ ᱡᱟᱦᱟᱸ ᱛᱤᱱᱟᱹᱝ ᱠᱷᱚᱨᱪᱟᱜ ᱠᱟᱱ ᱛᱟᱦᱮᱸᱫ, ᱱᱚᱣᱟ ᱫᱚ ᱵᱷᱟᱨᱚᱛ ᱥᱚᱨᱠᱟᱨᱟᱜ ᱯᱩᱭᱥᱟᱹ ᱛᱮ, ᱩᱱᱤᱭᱟᱜ ᱥᱯᱚᱱᱥᱚᱨ ᱛᱮ ᱱᱚᱣᱟ ᱫᱚ ᱠᱷᱚᱨᱪ ᱪᱟᱞᱟᱜ ᱠᱟᱱ ᱛᱟᱦᱮᱸᱫ, ᱱᱚᱣᱟ ᱠᱟᱹᱢᱤ ᱦᱚᱨᱟ ᱫᱚ᱾ ᱟᱨ ᱱᱚᱣᱟ ᱫᱚ ᱯᱟᱨᱴᱤ ᱨᱮᱭᱟᱜ ᱠᱟᱹᱢᱤ ᱦᱚᱨᱟ ᱫᱚ ᱵᱟᱝ ᱛᱟᱦᱮᱸ ᱠᱟᱱᱟ᱾ ᱠᱚᱱᱵᱷᱮᱱᱚᱨ ᱞᱮᱠᱟᱛᱮ ᱱᱚᱰᱮ ᱤᱧᱤᱧ ᱛᱟᱦᱮᱸᱭᱮᱱᱟ, ᱱᱚᱣᱟ ᱫᱚ ᱪᱮᱫ ᱤᱧᱟᱹᱜ ᱫᱚ ᱵᱟᱹᱲᱤᱡ ᱮᱱᱟ? ᱥᱮ ᱠᱚᱱᱵᱷᱮᱱᱚᱨ ᱞᱮᱠᱟᱛᱮ ᱱᱚᱰᱮ ᱛᱟᱦᱮᱱᱟ ᱫᱚ ᱱᱚᱣᱟ ᱫᱚ ᱵᱟᱹᱲᱤᱡ ᱤᱭᱟᱹ ᱫᱚ ᱵᱟᱝ ᱠᱟᱱᱟ, ᱞᱟᱹᱠᱛᱤ ᱫᱚ ᱵᱟᱝ ᱛᱟᱦᱮᱸ ᱠᱟᱱᱟ᱾ ᱱᱚᱣᱟ ᱚᱠᱟ ᱦᱤᱞᱳᱜ ᱱᱚᱣᱟ ᱚᱲᱟᱜ ᱠᱷᱚᱱ ᱱᱚᱣᱟ ᱢᱤᱫᱴᱟᱝ ᱵᱚᱸᱜᱟ ᱵᱩᱨᱩ ᱠᱟᱛᱮ ᱱᱚᱣᱟ ᱩᱰᱩᱠᱮᱱᱟ, ᱚᱠᱟ ᱦᱤᱞᱳᱜ ᱱᱚᱣᱟ ᱫᱤᱥᱚᱢ ᱫᱟᱬᱟᱱ ᱵᱟᱠᱷᱨᱟ ᱩᱰᱩᱠᱮᱱᱟ, ᱮᱱ ᱦᱤᱞᱳᱜ ᱦᱚᱸ ᱤᱧ ᱛᱟᱦᱮᱸᱭᱟ᱾ ᱚᱸᱰᱮᱱ ᱠᱚ ᱚᱨᱜᱟᱱᱟᱭᱡᱟᱨ ᱠᱚ ᱤᱧ ᱱᱚᱣᱟ ᱢᱤᱫᱴᱟᱝ ᱱᱮᱦᱚᱨ ᱠᱚ ᱫᱚᱦᱚ ᱠᱮᱜᱼᱟ, ᱠᱚᱱᱵᱷᱮᱱᱚᱨ ᱞᱮᱠᱟᱛᱮ ᱟᱹᱵᱤᱱ ᱱᱚᱰᱮ ᱥᱮᱴᱮᱨ ᱛᱟᱦᱮᱸ ᱦᱩᱭ ᱟᱹᱵᱤᱱᱟ᱾ ᱜᱩᱨᱩ ᱜᱚᱢᱠᱮᱭᱟᱜ ᱛᱮᱦᱮᱧ ᱚᱞ ᱪᱤᱠᱤ ᱛᱮᱦᱮᱧ ᱥᱟᱦᱤᱛᱛᱚ ᱮᱠᱟᱰᱮᱢᱤ ᱦᱟᱛᱟᱣ ᱟᱠᱟᱫᱼᱟᱭ᱾ ᱯᱩᱨᱟᱹ ᱫᱷᱟᱹᱨᱛᱤ ᱡᱟᱠᱟᱛ ᱨᱮ ᱛᱮᱦᱮᱧ ᱥᱟᱱᱛᱟᱲᱤ ᱯᱟᱹᱨᱥᱤ ᱵᱟᱠᱷᱨᱟ ᱫᱚ ᱚᱞ ᱪᱤᱠᱤ ᱛᱮ ᱛᱮᱦᱮᱧ ᱥᱟᱶᱦᱮᱫ ᱨᱮᱭᱟᱜ ᱦᱟᱨᱟᱵᱩᱨᱩ ᱪᱟᱞᱟᱜ ᱠᱟᱱᱟ᱾ ᱟᱨ ᱚᱱᱟ ᱥᱟᱦᱤᱛᱛᱚ ᱮᱠᱟᱰᱮᱢᱤ ᱠᱚᱱᱵᱷᱮᱱᱚᱨ ᱞᱮᱠᱟᱛᱮ ᱪᱮᱫ ᱞᱮᱠᱟᱨᱮ ᱤᱧ ᱱᱚᱰᱮ ᱵᱟᱹᱧ ᱛᱟᱦᱮᱱᱟ? ᱟᱹᱰᱤ ᱦᱟᱦᱟᱲᱟ ᱠᱟᱛᱷᱟ ᱢᱤᱫᱴᱟᱝ ᱩᱱᱤ ᱨᱟᱠᱟᱵ ᱟᱠᱟᱫᱼᱟᱭ᱾ ᱩᱱᱤ ᱞᱟᱹᱭ ᱢᱟᱭ ᱤᱧ ᱚᱠᱟ ᱦᱤᱞᱳᱜ ᱵᱤᱡᱮᱯᱤ ᱨᱤᱱᱤᱡ ᱢᱮᱢᱵᱟᱨ ᱞᱮᱠᱟᱛᱮ ᱤᱧ ᱥᱮᱞᱮᱫ ᱟᱠᱟᱱᱟ᱾ ᱱᱚᱣᱟᱭ ᱞᱟᱹᱭ ᱢᱟ, ᱵᱤᱡᱮᱯᱤ ᱚᱯᱷᱤᱥ ᱠᱷᱚᱱ ᱠᱤ ᱵᱤᱡᱮᱯᱤ ᱯᱟᱦᱴᱟ ᱠᱷᱚᱱ ᱤᱧᱟᱹᱜ ᱱᱚᱣᱟ ᱰᱟᱴᱟ ᱦᱟᱛᱟᱣ ᱠᱟᱛᱮ ᱞᱟᱹᱭ ᱢᱟᱭ᱾ ᱟᱨ ᱞᱟᱹᱭ ᱢᱟ ᱤᱧ ᱛᱤᱱᱟᱹᱝ ᱵᱤᱡᱮᱯᱤ ᱢᱤᱴᱤᱝ ᱨᱤᱧ ᱥᱮᱞᱮᱫ ᱟᱠᱟᱱᱟ᱾ ᱵᱟᱨᱚᱢᱵᱟᱨ ᱠᱟᱛᱷᱟᱭ ᱢᱮᱱᱮᱫᱼᱟ ᱵᱤᱡᱮᱯᱤ ᱨᱤᱱᱤᱡ ᱪᱟᱢᱪᱟ ᱠᱟᱱᱟᱭ᱾ ᱤᱧ ᱢᱤᱫᱴᱟᱝ ᱵᱷᱟᱨᱚᱛᱤᱭᱚ ᱨᱮᱞ ᱨᱤᱱᱤᱡ, ᱤᱱᱰᱤᱭᱟᱱ ᱨᱮᱞᱣᱮ ᱨᱤᱱᱤᱡ ᱢᱤᱫᱴᱟᱝ ᱟᱹᱢᱟᱹᱞᱤ ᱠᱟᱹᱱᱟᱹᱧ, ᱢᱤᱫᱴᱟᱝ ᱠᱟᱹᱢᱤᱭᱟᱹ ᱠᱟᱹᱱᱟᱹᱧ᱾ ᱱᱚᱝᱠᱟᱱ ᱠᱟᱛᱷᱟ ᱩᱱᱤ ᱢᱤᱫᱴᱟᱝ ᱮ ᱨᱚᱲ ᱫᱟᱲᱮᱭᱟᱜ ᱫᱟ᱾ ᱢᱟᱱᱮ ᱨᱚᱲ ᱥᱤᱬᱤᱡ ᱡᱟᱦᱟᱸ ᱞᱮᱠᱟᱛᱮ ᱱᱩᱭ ᱫᱚ ᱨᱚᱲ ᱠᱟᱛᱮ ᱱᱩᱭ ᱫᱚ ᱢᱤᱫᱴᱟᱝ ᱵᱚᱦᱚᱜ ᱛᱤᱨᱩᱵ ᱦᱚᱪᱚᱜ ᱛᱟᱭ ᱢᱮ᱾ ᱢᱮᱱ ᱠᱟᱛᱷᱟ ᱫᱚ ᱟᱡᱟᱜ ᱱᱚᱣᱟ ᱫᱚ ᱢᱤᱫᱴᱟᱝ ᱫᱤᱥ ᱥᱮ ᱦᱩᱫᱤᱥ ᱫᱚ ᱱᱚᱣᱟᱭ ᱫᱚᱦᱚ ᱟᱠᱟᱫᱼᱟ᱾ ᱟᱡᱟᱜ ᱨᱚᱲ ᱠᱷᱚᱱ ᱱᱚᱣᱟ ᱡᱟᱦᱟᱸ ᱵᱟᱲᱟᱭᱚᱜ ᱠᱟᱱᱟ, ᱠᱟᱛᱷᱟ ᱫᱚ ᱚᱱᱮ ᱚᱱᱟ ᱠᱟᱱᱟ᱾ ᱟᱨ ᱛᱤᱱᱟᱹᱝ ᱜᱟᱱ ᱠᱟᱛᱷᱟ ᱱᱩᱭᱮ ᱢᱮᱱ ᱟᱠᱟᱫᱼᱟ ᱡᱮ ᱟᱹᱰᱤ ᱦᱟᱦᱟᱲᱟ ᱞᱮᱠᱟᱱ ᱠᱟᱛᱷᱟ, ᱡᱮ ᱱᱚᱣᱟ ᱞᱟᱦᱟᱨᱮ ᱡᱟᱦᱟᱸ ᱟᱥᱮᱠᱟ ᱨᱮ ᱢᱤᱫᱴᱟᱝ ᱡᱟᱦᱟᱸ ᱮᱴᱠᱮᱴᱚᱬᱮ ᱡᱟᱦᱟᱸ ᱦᱩᱭ ᱞᱮᱱᱟ, ᱟᱥᱮᱠᱟ ᱨᱮ ᱟᱹᱰᱤ ᱥᱮᱨᱢᱟ ᱟᱥᱮᱠᱟ ᱦᱚᱸ ᱥᱤᱧ ᱛᱟᱦᱮᱸᱭᱟ᱾ ᱟᱥᱮᱠᱟ ᱱᱩᱠᱩ ᱠᱟᱹᱢᱤᱭᱟᱹ ᱠᱚ ᱢᱩᱫᱽ ᱨᱮ, ᱟᱥᱮᱠᱟ ᱨᱤᱱ ᱥᱚᱦᱮᱫ ᱠᱚ ᱢᱩᱫᱽ ᱨᱮ ᱟᱨ ᱟᱥᱮᱠᱟ ᱨᱮᱱᱟᱜ ᱡᱟᱦᱟᱸ ᱜᱚᱵᱷᱚᱨᱱᱤᱝ ᱵᱚᱰᱤ ᱢᱩᱫᱽ ᱨᱮ ᱢᱤᱫᱴᱟᱝ ᱱᱚᱝᱠᱟ ᱢᱤᱫᱴᱟᱝ ᱨᱟᱯᱟᱪᱟᱜ ᱪᱟᱞᱟᱜ ᱠᱟᱱ ᱛᱟᱦᱮᱸᱫ᱾ ᱟᱨ ᱚᱱᱟ ᱨᱮᱭᱟᱜ ᱚᱨᱡᱚ ᱫᱤᱥᱟᱹ ᱠᱟᱛᱮ, ᱚᱱᱟ ᱨᱮᱭᱟᱜ ᱚᱨᱡᱚ ᱞᱮᱠᱟ ᱛᱮᱜᱮ ᱟᱹᱰᱤ ᱫᱤᱱ ᱫᱷᱟᱹᱨᱤᱡ ᱱᱚᱣᱟ ᱦᱚᱸ ᱛᱷᱩᱠᱟᱹᱢ ᱛᱟᱦᱮᱸᱭᱟ, ᱦᱟᱹᱯᱤᱫ ᱦᱚᱸ ᱛᱟᱦᱮᱸᱭᱟ, ᱱᱚᱣᱟ ᱦᱚᱸ ᱠᱟᱛᱷᱟ ᱠᱟᱱ ᱜᱮᱭᱟ᱾ ᱛᱚᱵᱮ ᱚᱱᱟ ᱨᱮᱦᱚᱸ ᱢᱚᱫᱚᱱ ᱢᱳᱦᱚᱱ ᱥᱚᱨᱮᱱᱮ ᱥᱚᱦᱮᱫ ᱛᱟᱦᱮᱸ ᱠᱟᱱᱟ, ᱱᱚᱣᱟ ᱠᱟᱱᱟ ᱢᱤᱫᱴᱟᱝ ᱠᱟᱛᱷᱟᱭ ᱢᱮᱱ ᱟᱠᱟᱫᱼᱟ᱾ ᱟᱹᱰᱤ ᱦᱟᱦᱟᱲᱟ ᱠᱟᱛᱷᱟ, ᱤᱧ ᱛᱤᱥᱤᱧ ᱢᱮᱢᱵᱟᱨ ᱮᱱᱟ? ᱱᱚᱣᱟ ᱦᱚᱸ ᱟᱡᱟᱜ ᱛᱮᱵᱟᱜ ᱢᱮᱱᱟᱜ ᱛᱟᱭᱟ ᱥᱮ ᱵᱟᱝᱟ? ᱟᱡ ᱚᱠᱟ ᱵᱚᱰᱤ ᱨᱮ ᱱᱤᱛ ᱢᱮᱱᱟᱭᱟ, ᱚᱱᱟ ᱵᱚᱰᱤ ᱨᱤᱱᱤᱡ ᱯᱨᱮᱥᱤᱰᱮᱱᱴ, ᱡᱮᱱᱟᱨᱮᱞ ᱥᱮᱠᱨᱮᱴᱟᱨᱤ ᱟᱠᱚ ᱴᱷᱮᱱ ᱜᱮ ᱱᱤᱛ ᱠᱷᱟᱛᱟ ᱯᱚᱛᱨᱚ ᱢᱮᱱᱟᱜᱼᱟ, ᱟᱠᱚ ᱴᱷᱮᱱ ᱜᱮ ᱠᱟᱜᱚᱡᱽ ᱯᱚᱛᱨᱚ ᱢᱮᱱᱟᱜᱼᱟ᱾ ᱚᱱᱟ ᱡᱟᱸᱪ ᱠᱟᱛᱮ ᱱᱤᱛ ᱞᱟᱹᱭ ᱢᱟ ᱢᱚᱫᱚᱱ ᱢᱳᱦᱚᱱ ᱥᱚᱨᱮᱱ ᱱᱚᱰᱮ ᱛᱤᱥᱮ ᱢᱮᱢᱵᱟᱨ ᱮᱱᱟ? ᱟᱨ ᱚᱠᱟ ᱥᱚᱢᱚᱭ ᱨᱮ ᱱᱚᱣᱟ ᱵᱚᱱᱫ ᱛᱟᱦᱮᱸᱭᱟ, ᱚᱱᱟ ᱥᱮᱨᱢᱟ ᱨᱮ, ᱚᱱᱟ ᱵᱮᱲᱟ ᱨᱮ ᱢᱚᱫᱚᱱ ᱢᱳᱦᱚᱱ ᱥᱚᱨᱮᱱ ᱢᱮᱢᱵᱟᱨ ᱮ ᱛᱟᱦᱮᱸᱭᱟ ᱥᱮ ᱵᱟᱝᱟ? ᱚᱱᱟ ᱦᱚᱸ ᱟᱡ ᱡᱟᱸᱪ ᱠᱟᱛᱮ ᱱᱤᱛ ᱞᱟᱹᱭ ᱢᱟ᱾ ᱥᱩᱱᱫᱚᱨ ᱢᱳᱦᱚᱱ ᱦᱮᱢᱵᱨᱚᱢ, ᱡᱟᱦᱟᱱᱟᱜ ᱨᱚᱲ ᱜᱤᱰᱤ ᱟᱹᱣᱦᱟᱹ ᱠᱟᱹᱣᱵᱟᱹᱣ ᱠᱟᱛᱮ ᱨᱚᱲ ᱞᱮᱠᱷᱟᱱ ᱫᱚ ᱚᱱᱟ ᱨᱮᱭᱟᱜ ᱚᱨᱡᱚ ᱫᱚ ᱡᱚᱛᱷᱟᱛ ᱫᱚ ᱵᱟᱝ ᱠᱟᱱᱟ, ᱴᱷᱤᱠ ᱚᱨᱡᱚ ᱫᱚ ᱵᱟᱝ ᱦᱩᱭᱩᱜᱼᱟ᱾ ᱩᱱᱤ ᱵᱷᱟᱹᱵᱤᱭᱮᱫᱼᱟ ᱯᱟᱪᱮ ᱱᱚᱝᱠᱟ ᱠᱟᱹᱣᱵᱟᱹᱣ ᱠᱟᱛᱮ ᱨᱚᱲ ᱧᱚᱜ ᱞᱮᱠᱷᱟᱱ ᱫᱚ, ᱡᱩᱛ ᱧᱚᱜ ᱨᱚᱲ ᱞᱮᱠᱷᱟᱱ ᱫᱚ ᱪᱮᱫ ᱪᱚᱝ ᱦᱟᱸᱜ ᱤᱧᱟᱹᱜ ᱢᱤᱫᱴᱟᱝ ᱟᱹᱰᱤ ᱢᱟᱨᱟᱝ ᱱᱚᱣᱟ ᱫᱚ ᱦᱟᱸᱜ ᱠᱟᱹᱢᱤ ᱨᱮ ᱞᱟᱜᱟᱜᱼᱟ ᱦᱟᱸᱜ, ᱟᱹᱰᱤ ᱢᱟᱨᱟᱝ ᱩᱱᱤ ᱢᱤᱫᱴᱟᱝ ᱵᱚᱦᱚᱜ ᱤᱧ ᱛᱤᱨᱩᱵ ᱦᱚᱪᱚᱭᱮᱭᱟ᱾ ᱱᱚᱣᱟ ᱩᱭᱦᱟᱹᱨ ᱫᱚᱨᱠᱟᱨ, ᱤᱧ ᱫᱚ ᱢᱚᱫᱚᱱ ᱢᱳᱦᱚᱱ ᱥᱚᱨᱮᱱ ᱠᱟᱹᱱᱟᱹᱧ᱾ ᱚᱠᱚᱭ 5 ᱥᱮᱨᱢᱟ ᱞᱮᱠᱟ ᱤᱧ ᱠᱚᱱᱵᱷᱮᱱᱚᱨ ᱤᱧ ᱛᱟᱦᱮᱸᱭᱟ, ᱱᱚᱣᱟ ᱞᱟᱦᱟᱨᱮ ᱟᱨᱦᱚᱸ 5 ᱥᱮᱨᱢᱟ ᱤᱧ ᱚᱸᱰᱮ ᱮᱰᱵᱷᱟᱭᱡᱟᱨᱤ ᱵᱳᱨᱰ ᱨᱮ ᱢᱮᱢᱵᱟᱨ ᱦᱚᱸᱧ ᱛᱟᱦᱮᱸᱭᱟ᱾ ᱟᱭᱢᱟ ᱜᱟᱶᱛᱟ ᱥᱟᱞᱟᱜ ᱤᱧ ᱡᱚᱲᱟᱣ ᱢᱤᱱᱟᱹᱧᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱚᱱᱟ ᱨᱮᱭᱟᱜ ᱢᱟᱱᱮ ᱫᱚ ᱵᱟᱝ ᱠᱟᱱᱟ ᱤᱧ ᱱᱚᱝᱠᱟ ᱜᱮ ᱡᱟᱦᱟᱸᱭ ᱢᱤᱫᱴᱟᱝ ᱦᱩᱯᱴᱟᱹ ᱡᱟᱦᱟᱱᱟᱜ ᱢᱤᱫᱴᱟᱝ ᱫᱷᱚᱢᱚᱠᱮ ᱮᱢᱟ, ᱡᱟᱦᱟᱱᱟᱜ ᱢᱤᱫᱴᱟᱝ ᱮ ᱢᱮᱱᱟ ᱟᱹᱣᱦᱟᱹ, ᱚᱱᱟ ᱨᱚᱲ ᱛᱮ ᱤᱧ ᱢᱤᱫᱴᱟᱝ ᱤᱧᱟᱹᱜ ᱵᱚᱦᱚᱜ ᱤᱧ ᱛᱤᱨᱩᱵᱟ, ᱚᱱᱠᱟᱱ ᱠᱟᱛᱷᱟ ᱫᱚ ᱵᱟᱝ ᱠᱟᱱᱟ᱾ ᱵᱟᱨᱥᱤᱧ ᱯᱮ ᱢᱟᱦᱟ ᱦᱩᱭᱩᱜ ᱠᱟᱱᱟ, ᱚᱱᱟ ᱨᱮᱭᱟᱜ ᱛᱮᱞᱟ ᱞᱮᱠᱟᱛᱮ ᱤᱧ ᱵᱟᱹᱧ ᱮᱢ ᱟᱠᱟᱫ ᱯᱮᱭᱟ ᱫᱤᱥᱚᱢ ᱦᱚᱲ, ᱤᱧᱟᱹᱜ ᱟᱹᱰᱤ ᱛᱮᱫ ᱵᱟᱹᱭᱨᱤᱧ ᱛᱟᱦᱮᱸ ᱞᱮᱱ ᱠᱷᱟᱹᱛᱤᱨ᱾ ᱛᱚᱵᱮ ᱛᱮᱦᱮᱧ ᱱᱚᱣᱟ ᱠᱟᱛᱷᱟ ᱤᱧ ᱨᱚᱲ ᱥᱟᱱᱟᱧ ᱠᱟᱱᱟ, ᱤᱧ ᱩᱴᱤ ᱩᱴᱤ ᱟᱡ ᱪᱮᱫ ᱮ ᱢᱮᱱ ᱟᱠᱟᱫᱼᱟ, ᱟᱹᱲᱟᱹ ᱨᱮᱭᱟᱜ ᱢᱤᱫᱴᱟᱝ ᱚᱱᱟ ᱨᱮᱭᱟᱜ ᱛᱮᱞᱟ ᱤᱧ ᱮᱢᱟ ᱯᱮᱭᱟ᱾ ᱟᱡ ᱢᱤᱫᱴᱟᱝ ᱚᱠᱟ ᱟᱹᱭᱟᱹᱛ ᱥᱮ ᱚᱠᱟ ᱥᱮᱱᱴᱮᱱᱥ ᱟᱠᱚ ᱪᱮᱫ ᱠᱚ ᱢᱮᱱ ᱟᱠᱟᱫᱼᱟ, ᱚᱱᱟ ᱨᱮᱭᱟᱜ ᱡᱷᱚᱛᱚ ᱤᱧ ᱛᱮᱞᱟᱧ ᱮᱢᱟ ᱯᱮᱭᱟ᱾ ᱟᱹᱰᱤᱜᱟᱱ ᱠᱟᱛᱷᱟ ᱩᱱᱤ ᱢᱮᱱ ᱟᱠᱟᱫᱼᱟᱭ᱾ ᱱᱤᱛ ᱫᱷᱟᱹᱨᱤᱡ ᱡᱟᱦᱟᱸ ᱟᱥᱮᱠᱟ ᱨᱮ ᱮᱴᱠᱮᱴᱚᱬᱮ ᱦᱩᱭᱩᱜ ᱠᱟᱱᱟ, ᱢᱚᱫᱚᱱ ᱢᱳᱦᱚᱱ ᱥᱚᱨᱮᱱ ᱫᱟᱭᱤ᱾ ᱡᱟᱦᱟᱸ ᱵᱤᱵᱷᱨᱟᱴ ᱦᱩᱭᱩᱜ ᱠᱟᱱᱟ, ᱢᱚᱫᱚᱱ ᱢᱳᱦᱚᱱ ᱥᱚᱨᱮᱱ ᱫᱟᱭᱤ᱾ ᱛᱟᱨ ᱚᱨᱛᱷᱚ ᱫᱚ ᱱᱚᱣᱟ ᱠᱟᱱᱟ, ᱟᱡᱟᱜ ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱟᱞᱮ ᱪᱮᱫ ᱞᱮ ᱠᱚᱢᱯᱞᱮᱱ ᱟᱠᱟᱫᱼᱟ, ᱪᱮᱫ ᱟᱞᱮᱭᱟᱜ ᱮᱞᱤᱜᱮᱥᱚᱱ, ᱮᱴᱠᱮᱴᱚᱬᱮ ᱪᱮᱫ ᱠᱟᱱᱟ, ᱚᱱᱟ ᱠᱟᱛᱷᱟ ᱫᱚ ᱥᱟᱵᱡᱮᱠᱴ ᱢᱮᱴᱟᱨ ᱠᱷᱚᱱ ᱩᱱᱤ ᱰᱟᱭᱵᱷᱟᱨᱴ ᱠᱟᱛᱮ ᱚᱠᱟ ᱥᱮᱱᱮ ᱪᱟᱞᱟᱣ ᱮᱱᱟ, ᱚᱱᱟ ᱠᱟᱛᱷᱟ ᱫᱚ ᱵᱟᱭ ᱨᱟᱠᱟᱵᱮᱜᱼᱟ᱾ ᱨᱟᱠᱟᱵᱮᱜᱼᱟ ᱮᱴᱟᱜ ᱮᱴᱟᱜ, ᱟᱥᱮᱠᱟ ᱨᱮ ᱵᱤᱵᱷᱨᱟᱴ, ᱟᱥᱮᱠᱟ ᱨᱮ ᱵᱤᱵᱷᱨᱟᱴ᱾ ᱚᱱᱟ ᱨᱤᱱᱤᱡ ᱫᱟᱭᱤ ᱦᱩᱭᱩᱜ ᱢᱚᱫᱚᱱ ᱢᱳᱦᱚᱱ ᱥᱚᱨᱮᱱ, ᱚᱱᱟ ᱨᱤᱱᱤᱡ ᱫᱟᱭᱤ ᱢᱚᱫᱚᱱ ᱢᱳᱦᱚᱱ ᱥᱚᱨᱮᱱ, ᱱᱚᱝᱠᱟ ᱢᱤᱫᱴᱮᱱ ᱜᱷᱚᱥᱟ ᱯᱟᱴᱚᱭ ᱪᱮᱫ ᱪᱟᱹᱞᱩ ᱟᱠᱟᱫᱼᱟ᱾ ᱟᱹᱰᱤ ᱦᱟᱦᱟᱲᱟ ᱠᱟᱛᱷᱟ᱾ ᱵᱤᱥᱨᱚᱝᱠᱷᱚᱲᱟ ᱟᱡ ᱦᱚᱛᱮᱛᱮ ᱢᱤᱫᱴᱮᱱ ᱥᱤᱨᱡᱚᱱᱚᱜ ᱠᱟᱱᱟ, ᱱᱚᱝᱠᱟᱱ ᱠᱟᱛᱷᱟᱭ ᱢᱮᱱ ᱟᱠᱟᱫᱼᱟ᱾ ᱟᱨ ᱵᱤᱡᱮᱯᱤ ᱪᱟᱢᱪᱟ ᱱᱚᱝᱠᱟᱱ ᱠᱟᱛᱷᱟ ᱢᱟᱭ ᱢᱮᱱ ᱟᱠᱟᱫ ᱜᱮᱭᱟ᱾ ᱟᱨ ᱟᱨᱦᱚᱸ ᱢᱤᱫᱴᱮᱱ ᱠᱟᱛᱷᱟᱭ ᱢᱮᱱ ᱟᱠᱟᱫᱼᱟ, ᱡᱚᱛᱚ ᱠᱷᱚᱱ ᱢᱤᱫᱴᱮᱱ ᱟᱹᱰᱤ ᱦᱟᱦᱟᱲᱟ ᱞᱮᱠᱟᱱ ᱠᱟᱛᱷᱟ, ᱢᱤᱫᱴᱮᱱ ᱩᱭᱦᱟᱹᱨ ᱫᱚᱦᱚ ᱞᱮᱠᱟᱱ ᱠᱟᱛᱷᱟ, ᱚᱱᱟ ᱫᱚ ᱦᱩᱭᱩᱜ ᱠᱟᱱᱟ, ᱱᱚᱣᱟ ᱢᱟᱲᱟᱝ ᱨᱮ ᱡᱟᱦᱟᱸ ᱟᱥᱮᱠᱟ ᱨᱮ ᱮᱴᱠᱮᱴᱚᱬᱮ ᱦᱩᱭ ᱞᱮᱱᱟ, ᱚᱱᱟ ᱞᱟᱹᱜᱤᱫ ᱫᱟᱭᱤ ᱫᱚ ᱢᱚᱫᱚᱱ ᱢᱳᱦᱚᱱ ᱥᱚᱨᱮᱱ ᱜᱮ᱾ ᱚᱱᱟ ᱵᱮᱲᱟ ᱨᱮ ᱡᱟᱦᱟᱸ ᱮᱠᱡᱟᱢ ᱠᱚ ᱦᱩᱭᱟ, ᱡᱟᱦᱟᱸ ᱵᱤᱱᱤᱰ ᱠᱚ ᱦᱩᱭᱟ, ᱚᱠᱚᱭ ᱠᱚ ᱥᱤᱫ ᱥᱟᱠᱟᱢ ᱠᱚ ᱵᱟᱠᱚ ᱧᱟᱢ ᱟᱠᱟᱫᱼᱟ, ᱥᱟᱨᱴᱤᱯᱷᱤᱠᱮᱴ ᱠᱚ ᱵᱟᱠᱚ ᱧᱟᱢ ᱟᱠᱟᱫᱼᱟ, ᱚᱠᱟᱨᱮ ᱡᱟᱦᱟᱸ ᱵᱤᱵᱷᱨᱟᱴ ᱦᱩᱭᱟ, ᱚᱱᱟ ᱦᱚᱸ ᱢᱚᱫᱚᱱ ᱢᱳᱦᱚᱱ ᱥᱚᱨᱮᱱ ᱜᱮ ᱫᱟᱭᱤ᱾ ᱟᱨ ᱢᱚᱫᱚᱱ ᱢᱳᱦᱚᱱ ᱥᱚᱨᱮᱱ ᱡᱟᱦᱟᱸ ᱨᱮᱯᱮ ᱧᱟᱢᱮᱭᱟ, ᱩᱱᱤ ᱫᱚ ᱥᱟᱵ ᱠᱟᱛᱮ, ᱩᱱᱤ ᱫᱚ ᱥᱟᱵ ᱫᱚᱦᱚᱭᱮᱯᱮ, ᱱᱚᱝᱠᱟᱱ ᱠᱟᱛᱷᱟᱭ ᱢᱮᱱ ᱟᱠᱟᱫᱼᱟ᱾ ᱛᱟᱨ ᱢᱟᱱᱮ ᱢᱚᱫᱚᱱ ᱢᱳᱦᱚᱱ ᱥᱚᱨᱮᱱ ᱫᱚ ᱱᱚᱣᱟ ᱫᱤᱥᱚᱢ ᱨᱮ ᱪᱮᱫ ᱪᱚᱝ ᱚᱠᱟ ᱨᱮᱦᱚᱸ ᱵᱟᱭ ᱧᱟᱢᱚᱜ ᱠᱟᱱᱟ᱾ ᱛᱮᱦᱮᱧ ᱱᱚᱣᱟ ᱤᱧ ᱫᱤᱥᱚᱢ ᱦᱚᱲ ᱠᱚ ᱤᱧ ᱞᱟᱹᱭ ᱟᱯᱮ ᱠᱟᱱᱟ, ᱤᱧ ᱫᱚ ᱵᱷᱚᱸᱡᱽ ᱫᱤᱥᱚᱢ ᱵᱟᱹᱜᱤ ᱠᱟᱛᱮ ᱥᱟᱱᱟᱢ ᱫᱤᱥᱚᱢ ᱨᱮ ᱤᱧ ᱫᱚ ᱱᱚᱝᱠᱟ ᱜᱤᱧ ᱫᱟᱬᱟᱱ ᱠᱟᱱᱟ᱾ ᱤᱧᱟᱹᱜ ᱵᱚᱞᱮᱨᱳ ᱦᱚᱯᱚᱱ ᱟᱭᱳ ᱚᱞ ᱟᱠᱟᱱᱟ, ᱚᱱᱟ ᱴᱷᱤᱠ ᱩᱭᱦᱟᱹᱨ ᱯᱮ, JH 05 AE 1646, ᱦᱚᱯᱚᱱ ᱟᱭᱳ ᱵᱚᱞᱮᱨᱳ ᱜᱟᱹᱰᱤ ᱠᱟᱱᱟ᱾ ᱢᱚᱭᱩᱨᱵᱷᱚᱸᱡᱽ ᱨᱮᱱᱟᱜ ᱚᱠᱟ ᱴᱷᱟᱶ ᱨᱮ ᱤᱧ ᱵᱟᱹᱧ ᱫᱟᱬᱟᱱ ᱠᱟᱱᱟ? ᱥᱟᱶᱦᱮᱫ ᱢᱟᱸᱰᱮᱨ ᱠᱷᱚᱱ ᱵᱟᱹᱜᱤ ᱠᱟᱛᱮ, ᱥᱟᱦᱤᱛᱛᱚ ᱮᱠᱟᱰᱮᱢᱤ ᱵᱟᱨᱦᱮ ᱠᱷᱚᱱ, ᱱᱮᱥ ᱢᱟ ᱤᱧ ᱢᱮᱱᱮᱫᱼᱟ 15 ᱥᱮ 16ᱴᱤ ᱯᱷᱩᱴᱵᱚᱞ ᱯᱩᱲᱤᱭᱟᱹ ᱨᱮ ᱤᱧ ᱚᱸᱰᱮ ᱯᱮᱲᱟ ᱞᱮᱠᱟᱛᱤᱧ ᱛᱟᱦᱮᱸᱭᱟ, ᱱᱮᱣᱛᱟ ᱯᱮᱲᱟ ᱞᱮᱠᱟᱛᱤᱧ ᱛᱟᱦᱮᱸᱭᱟ᱾ ᱟᱹᱰᱤᱜᱟᱱ ᱯᱷᱩᱴᱵᱚᱞ ᱯᱩᱲᱤᱭᱟᱹ ᱨᱮ ᱚᱸᱰᱮ ᱤᱧ ᱥᱯᱤᱪ ᱤᱧ ᱮᱢ ᱟᱠᱟᱫᱼᱟ, ᱚᱸᱰᱮ ᱵᱷᱟᱥᱚᱱᱤᱧ ᱮᱢ ᱟᱠᱟᱫᱼᱟ᱾ ᱟᱹᱰᱤᱜᱟᱱ ᱵᱷᱚᱸᱡᱽ ᱨᱮᱭᱟᱜ ᱛᱤᱱᱟᱹᱜ ᱜᱟᱱ ᱡᱟᱭᱜᱟ ᱨᱮ ᱚᱠᱟᱨᱮ ᱞᱟᱜᱽᱬᱮ ᱮᱱᱮᱡ ᱦᱩᱭᱩᱜ ᱠᱟᱱᱟ, ᱚᱱᱟ ᱦᱚᱸ ᱤᱧ ᱢᱤᱫᱴᱟᱝ ᱚᱸᱰᱮᱧ ᱮᱛᱚᱦᱚᱵ ᱦᱚᱴᱚ ᱟᱠᱟᱫᱼᱟ, ᱚᱱᱟ ᱠᱚᱨᱮ ᱦᱚᱸ ᱡᱟᱣᱨᱟᱧ ᱛᱟᱦᱮᱸᱭᱟ᱾ ᱢᱚᱭᱩᱨᱵᱷᱚᱸᱡᱽ ᱨᱮ ᱚᱠᱟ ᱡᱟᱭᱜᱟ ᱨᱮ ᱤᱧ ᱵᱟᱹᱧ ᱧᱟᱢᱚᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱢᱚᱭᱩᱨᱵᱷᱚᱸᱡᱽ ᱤᱧ ᱞᱟᱹᱭ ᱟᱯᱮ ᱠᱟᱱᱟ, ᱛᱮᱦᱮᱧ ᱴᱟᱴᱟ ᱠᱷᱚᱱ ᱵᱟᱨᱤᱯᱚᱫᱟ ᱦᱚᱨ ᱨᱮ, ᱨᱟᱭᱨᱚᱝᱯᱩᱨ ᱥᱮᱱ ᱛᱮ ᱪᱟᱞᱟᱜ ᱦᱚᱨ ᱨᱮ, ᱡᱟᱦᱟᱸ ᱛᱤᱥ ᱜᱮ ᱡᱟᱦᱟᱸ ᱛᱤᱥ ᱢᱚᱫᱚᱱ ᱢᱳᱦᱚᱱ ᱥᱚᱨᱮᱱ ᱯᱮ ᱜᱟᱹᱰᱤ ᱯᱮ ᱧᱮᱞᱟ ᱟᱨ ᱢᱚᱫᱚᱱ ᱢᱳᱦᱚᱱ ᱥᱚᱨᱮᱱ ᱫᱚᱯᱮ ᱧᱟᱢᱮᱭᱟ᱾ ᱱᱚᱣᱟ ᱫᱚ ᱦᱟᱦᱟᱲᱟ